ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱫᱚᱝ ᱥᱮᱨᱮᱧ, ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱢᱮᱱᱟᱜ ᱠᱤᱱᱟ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱠᱮᱱᱫᱨᱚ ᱥᱚᱨᱠᱟᱨ ᱫᱚ ᱥᱟᱶᱛᱟ ᱞᱟᱦᱟᱱᱛᱤ ᱫᱤᱥᱟᱹ ᱟᱭᱢᱟ ᱧᱩᱢᱟᱱᱟᱜ ᱯᱟᱹᱣᱲᱤ ᱠᱚ ᱥᱟᱵ ᱮᱫᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱭ ᱞᱟᱹᱭ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱵᱨᱚᱦᱢᱚ ᱠᱩᱢᱟᱨᱤ ᱠᱚᱣᱟᱜ 2025-26 ᱥᱮᱨᱢᱟᱠᱤᱭᱟᱹ ᱫᱩᱯᱲᱩᱵ ᱨᱮ ᱥᱮᱞᱮᱫ ᱠᱟᱛᱮ ᱞᱮᱠᱪᱟᱨ ᱮᱫ ᱛᱟᱦᱮᱸᱫ᱾ ᱥᱟᱯᱲᱟᱣ ᱟᱠᱷᱲᱟ ᱨᱮ ᱩᱛᱛᱚᱨ ᱯᱨᱚᱫᱮᱥ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ ᱮᱢᱟᱱ ᱠᱚ ᱥᱟᱶᱛᱮ ᱵᱷᱟᱨᱚᱛ ᱨᱮᱭᱟᱜ ᱡᱩᱫᱟᱹ ᱡᱩᱫᱟᱹ ᱯᱚᱱᱚᱛ ᱠᱷᱚᱱ ᱟᱭᱩᱢᱟᱹᱱ 33,000 ᱥᱠᱟᱣᱩᱴ, ᱜᱟᱭᱤᱰ, ᱨᱳᱵᱷᱟᱨ ᱟᱨ ᱨᱮᱧᱡᱟᱨ ᱠᱚ ᱜᱷᱟᱞᱚᱜ, ᱢᱟᱞᱫᱤᱵ, ᱱᱮᱯᱟᱞ, ᱥᱨᱤᱞᱚᱝᱠᱟ, ᱥᱳᱣᱫᱤ ᱟᱨᱚᱵ ᱟᱨ ᱮᱥᱤᱭᱟ ᱯᱨᱚᱥᱟᱱᱛᱚ ᱢᱚᱦᱟᱥᱟᱜᱚᱨᱤᱭᱚ ᱮᱞᱟᱠᱟ ᱨᱤᱱ 1500 ᱠᱷᱚᱱ ᱰᱷᱮᱨ ᱡᱩᱣᱟᱹᱱ ᱢᱟᱨᱛᱮ ᱠᱚᱠᱚ ᱥᱮᱞᱮᱫ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱤᱥᱚᱢ ᱞᱟᱹᱜᱤᱫ ᱟᱨᱮ ᱜᱚᱴᱟᱝ ᱠᱤᱨᱤᱭᱟᱹ ᱟᱛᱟᱝ ᱵᱟᱵᱚᱫ ᱛᱮ ᱱᱟᱹᱜᱟᱹᱨᱤᱭᱟᱹ ᱠᱚᱭ ᱫᱮᱼᱫᱮᱞᱟ ᱟᱠᱟᱫ ᱠᱚᱣᱟ᱾ ᱢᱟᱱᱚᱛᱟᱱ ᱢᱳᱫᱤ ᱫᱚ ᱛᱮᱦᱮᱧ ᱠᱚᱨᱱᱟᱴᱚᱠ ᱨᱮᱭᱟᱜ ᱩᱫᱩᱯᱤ ᱨᱮ ᱥᱟᱯᱲᱟᱣ ᱟᱠᱟᱱ ᱥᱨᱤ ᱠᱨᱤᱥᱱᱚ ᱢᱚᱴᱷ ᱨᱤᱱ ᱵᱷᱚᱠᱛᱟ ᱠᱚ ᱫᱤᱥᱟᱹᱭ ᱞᱮᱠᱪᱟᱨ ᱮᱫ ᱛᱟᱦᱮᱸᱫ᱾ ᱞᱮᱠᱪᱟᱨ ᱨᱮ ᱩᱱᱤ ᱫᱚ ᱫᱟᱜ ᱟᱨ ᱱᱟᱹᱭ ᱨᱟᱹᱠᱷᱤ ᱡᱚᱜᱟᱣ ᱥᱟᱶᱛᱮ ᱮᱠ ᱯᱮᱲ ᱢᱟ ᱠᱤ ᱱᱟᱢ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱛᱮ ᱥᱟᱱᱟᱢ ᱠᱚᱭ ᱱᱮᱦᱚᱨ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 30 ᱱᱚᱵᱷᱮᱢᱵᱚᱨ ᱥᱤᱸᱜᱮ ᱢᱟᱦᱟ ᱢᱮᱱᱮᱠ ᱨᱳᱵᱵᱟᱨ ᱦᱤᱞᱳᱜ ᱟᱠᱟᱥᱵᱟᱱᱤ ᱨᱮᱭᱟᱜ ᱪᱟᱸᱫᱳᱠᱤᱭᱟᱹ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚ ᱫᱮᱥ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱚᱱᱟ ᱫᱚ 128 ᱟᱱᱟᱜ ᱢᱚᱱ ᱠᱤ ᱵᱟᱛ ᱟᱠᱷᱲᱟ ᱠᱟᱱᱟ᱾ ᱵᱟᱹᱥᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱫᱩᱨᱫᱚᱨᱥᱚᱱ ᱨᱮᱭᱟᱜ ᱡᱷᱚᱛᱚᱢ ᱪᱮᱱᱮᱞ ᱥᱟᱶᱛᱮ ᱟᱠᱟᱥᱵᱟᱱᱤ ᱨᱮᱭᱟᱜ ᱱᱤᱭᱩᱡᱽ ᱚᱱ AIR website, mobile app, ᱢᱟᱨᱟᱝ ᱢᱚᱱᱛᱨᱤᱭᱟᱜ ᱰᱤᱯᱟᱨᱴ, ᱰᱚᱜᱚᱨ ᱟᱨ ᱩᱪᱷᱟᱹᱱ ᱰᱤᱯᱟᱨᱴ ᱟᱜ ᱣᱮᱵᱥᱟᱭᱤᱴ ᱟᱨ ᱤᱭᱩᱴᱤᱭᱩᱵ ᱪᱮᱱᱮᱞ ᱨᱮᱦᱚᱸ ᱢᱚᱱ ᱠᱤ ᱵᱟᱛ ᱟᱠᱷᱲᱟ ᱫᱚ ᱩᱪᱷᱟᱹᱱᱚᱜᱼᱟ᱾ ᱦᱤᱱᱫᱤ ᱛᱮ ᱩᱪᱷᱟᱹᱱ ᱛᱟᱭᱚᱢ ᱜᱮ ᱮᱞᱟᱠᱟᱨᱤ ᱯᱟᱹᱨᱥᱤ ᱵᱟᱝᱞᱟ ᱟᱨ ᱥᱟᱱᱛᱟᱲᱤ ᱛᱮᱦᱚᱸ ᱢᱚᱱ ᱠᱤ ᱵᱟᱛ ᱟᱠᱷᱲᱟ ᱨᱮᱭᱟᱜ ᱛᱚᱨᱡᱚᱢᱟ ᱟᱸᱡᱚᱢᱚᱜᱼᱟ᱾ ᱧᱤᱫᱟᱹ 8 ᱴᱟᱲᱟᱝ ᱠᱷᱚᱱ ᱯᱳᱭᱞᱳ ᱵᱟᱝᱞᱟ ᱛᱮ, ᱤᱱᱟᱹ ᱛᱟᱭᱚᱢ ᱥᱟᱱᱛᱟᱲᱤ ᱛᱮ, ᱚᱱᱟ ᱫᱚ ᱫᱚᱦᱲᱟ ᱛᱮ ᱟᱨᱦᱚᱸ ᱩᱪᱷᱟᱹᱱᱚᱜᱼᱟ᱾ ᱴᱳᱞ ᱯᱷᱨᱤ ᱱᱚᱢᱵᱚᱨ 1800117800 ᱨᱮ ᱢᱮᱥᱮᱡᱽ ᱠᱟᱛᱮ ᱵᱟᱝᱠᱷᱟᱱ ᱢᱟᱭᱜᱚᱵ ᱟᱨ ᱵᱟᱝᱠᱷᱟᱱ ᱱᱚᱢᱳ ᱮᱯ ᱨᱮ ᱟᱯᱮᱭᱟᱜ ᱫᱤᱥ ᱦᱩᱫᱤᱥ ᱠᱟᱛᱷᱟ ᱠᱚ ᱵᱟᱲᱟᱭ ᱦᱚᱪᱚ ᱜᱟᱱᱚᱜᱼᱟ᱾ ᱯᱟᱹᱴᱷᱩᱣᱟᱹ ᱠᱚᱲᱟ ᱠᱩᱲᱤ ᱠᱚᱣᱟᱜ ᱞᱟᱯᱷᱟᱝ ᱥᱮᱪᱮᱫ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱥᱴᱩᱰᱮᱱᱴ ᱠᱨᱮᱰᱤᱴ ᱠᱟᱨᱰ ᱯᱟᱱᱛᱷᱟ ᱨᱮ 1 ᱞᱟᱠᱷ ᱠᱷᱚᱱ ᱦᱚᱸ ᱰᱷᱮᱨ ᱠᱟᱹᱣᱰᱤ ᱨᱤᱱ ᱟᱨᱫᱟᱥ ᱨᱮ ᱦᱮᱸ ᱥᱟᱭ ᱮ ᱮᱢ ᱟᱠᱟᱫᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱞᱟᱹᱭ ᱟᱠᱟᱫᱼᱟ᱾ ᱚᱱᱟ ᱥᱴᱩᱰᱮᱱᱴ ᱠᱨᱮᱰᱤᱴ ᱠᱟᱨᱰ ᱯᱟᱱᱛᱷᱟ ᱨᱮ ᱯᱟᱹᱴᱷᱩᱣᱟᱹ ᱠᱚᱲᱟ ᱠᱩᱲᱤ ᱠᱚᱣᱟᱜ ᱟᱨᱫᱟᱥ ᱫᱚ ᱛᱮᱦᱮᱧ 1 ᱞᱟᱠᱷ ᱮ ᱯᱟᱨᱚᱢ ᱠᱮᱜᱼᱟ ᱢᱮᱱᱛᱮ ᱢᱟᱱᱚᱛᱤᱭᱟᱹ ᱢᱩᱠᱷᱭᱚᱢᱚᱱᱛᱨᱤ ᱫᱚ ᱥᱳᱥᱟᱞ ᱢᱤᱰᱤᱭᱟ ᱨᱮᱭ ᱞᱟᱹᱭ ᱠᱮᱜᱼᱟ᱾ ᱯᱟᱨᱚᱢᱮᱱ 2021 ᱥᱟᱹᱦᱤᱛ ᱨᱮᱭᱟᱜ ᱡᱩᱱ ᱪᱟᱸᱫᱚ ᱪᱟᱹᱞᱩ ᱞᱮᱱ ᱚᱱᱟ ᱯᱟᱱᱛᱷᱟ ᱨᱮ ᱯᱟᱹᱴᱷᱩᱣᱟᱹ ᱠᱚᱫᱚ ᱟᱹᱰᱤ ᱠᱚᱢ ᱥᱩᱫ ᱛᱮ 10 ᱞᱟᱠᱷ ᱴᱟᱠᱟ ᱫᱷᱟᱹᱵᱤᱡ ᱠᱟᱹᱣᱰᱤ ᱨᱤᱱ ᱠᱚ ᱧᱟᱢᱮᱜᱼᱟ᱾ ᱱᱟᱣᱟ ᱵᱷᱳᱴᱟᱨ ᱠᱚᱫᱚ ᱟᱫᱚ ᱚᱯᱷᱞᱟᱭᱤᱱ ᱛᱮ ᱵᱷᱳᱴᱟᱨ ᱞᱤᱥᱴ ᱨᱮ ᱟᱠᱚᱣᱟᱜ ᱧᱩᱛᱩᱢ ᱵᱟᱝᱠᱚ ᱨᱟᱠᱟᱵ ᱫᱟᱲᱮᱭᱟᱜᱼᱟ᱾ ᱮᱠᱷᱮᱱ ᱚᱱᱞᱟᱭᱤᱱ ᱛᱟᱞᱟ ᱛᱮᱜᱮ ᱩᱱᱠᱩ ᱫᱚ ᱟᱠᱚᱣᱟᱜ ᱧᱩᱛᱩᱢ ᱵᱷᱳᱴᱟᱨ ᱞᱤᱥᱴ ᱨᱮᱠᱚ ᱨᱟᱠᱟᱵ ᱫᱟᱲᱮᱭᱟᱜᱼᱟ᱾ ᱚᱱᱞᱟᱭᱤᱱ ᱛᱟᱞᱟᱛᱮ 6 ᱱᱚᱢᱵᱚᱨ ᱯᱷᱚᱨᱢ ᱯᱷᱤᱞᱟᱯ ᱠᱟᱛᱮ ᱱᱟᱣᱟ ᱵᱷᱳᱴᱟᱨ ᱠᱚᱫᱚ ᱟᱠᱚᱣᱟᱜ ᱧᱩᱛᱩᱢ ᱠᱚ ᱨᱟᱠᱟᱵ ᱫᱟᱲᱮᱭᱟᱜᱼᱟ ᱢᱮᱱᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱵᱟᱲᱟᱭ ᱟᱠᱟᱱᱟ᱾ ᱱᱩᱱ ᱫᱤᱱ ᱫᱚ ᱚᱯᱷᱞᱟᱭᱤᱱ ᱟᱨ ᱚᱱᱞᱟᱭᱤᱱ ᱵᱟᱱᱟᱨ ᱛᱮᱜᱮ ᱱᱟᱣᱟ ᱵᱷᱳᱴᱟᱨ ᱠᱚᱫᱚ ᱟᱠᱚᱣᱟᱜ ᱧᱩᱛᱩᱢ ᱵᱷᱳᱴᱟᱨ ᱞᱤᱥᱴ ᱨᱮᱠᱚ ᱨᱟᱠᱟᱵ ᱫᱟᱲᱮᱭᱟᱜ ᱠᱟᱱ ᱛᱟᱦᱮᱸᱫ᱾ ᱛᱚᱸᱜᱮ ᱢᱮᱱᱟᱜ ᱵᱷᱳᱴᱟᱨ ᱞᱤᱥᱴ ᱥᱩᱫᱷᱨᱟᱹᱣ ᱠᱟᱹᱢᱤ ᱦᱚᱨᱟ SIR ᱚᱠᱛᱮ ᱜᱮ ᱚᱱᱟ ᱵᱚᱱᱚᱫᱚᱞ ᱫᱚ ᱦᱩᱭ ᱟᱠᱟᱱᱟ᱾ ᱚᱱᱞᱟᱭᱤᱱ ᱛᱟᱞᱟᱛᱮ ᱵᱷᱳᱴᱟᱨ ᱞᱤᱥᱴ ᱨᱮ ᱧᱩᱛᱩᱢ ᱨᱟᱠᱟᱵ ᱞᱟᱹᱜᱤᱫ ᱛᱮ ᱟᱫᱷᱟᱨ ᱠᱟᱨᱰ ᱫᱚ ᱟᱥᱚᱠᱟᱭᱛᱮ ᱞᱟᱜᱟᱜᱼᱟ᱾ ᱤ-ᱥᱟᱭᱤᱱ ᱞᱟᱹᱠᱛᱤᱜ ᱠᱟᱱ ᱠᱷᱟᱹᱛᱤᱨ ᱛᱮᱜᱮ ᱟᱫᱷᱟᱨ ᱠᱟᱨᱰ ᱛᱟᱞᱟᱛᱮ OTP ᱮᱢ ᱠᱟᱛᱮ ᱧᱩᱛᱩᱢ ᱫᱚ ᱨᱟᱠᱟᱵ ᱜᱟᱱᱚᱜᱼᱟ ᱢᱮᱱᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱞᱟᱹᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱥᱩᱫᱷᱨᱟᱹᱣ ᱠᱟᱹᱢᱤ ᱛᱟᱭᱚᱢ ᱫᱟᱨᱟᱭ ᱠᱟᱱ 9 ᱰᱤᱥᱮᱢᱵᱚᱨ ᱦᱤᱞᱳᱜ ᱵᱷᱳᱴᱟᱨ ᱞᱤᱥᱴ ᱠᱷᱚᱥᱲᱟ ᱩᱪᱷᱟᱹᱱ ᱥᱚᱫᱚᱨᱚᱜᱼᱟ᱾ ᱤᱱᱟᱹ ᱛᱟᱭᱚᱢ ᱜᱮ ᱱᱟᱣᱟ ᱵᱷᱳᱴᱟᱨ ᱠᱚᱫᱚ ᱟᱠᱚᱣᱟᱜ ᱧᱩᱛᱩᱢ ᱨᱟᱠᱟᱵ ᱞᱟᱹᱜᱤᱫ ᱛᱮᱠᱚ ᱟᱨᱫᱟᱥ ᱫᱟᱲᱮᱭᱟᱜᱼᱟ᱾ ᱛᱨᱤᱱᱢᱩᱞ ᱠᱚᱝᱜᱨᱮᱥ ᱯᱟᱦᱴᱟ ᱠᱷᱚᱱ ᱢᱤᱫ ᱢᱟᱲᱛᱮ ᱫᱚᱞ ᱫᱚ ᱛᱮᱦᱮᱧ ᱢᱩᱠᱷᱤᱭᱟᱹ ᱵᱟᱪᱷᱚᱱ ᱠᱚᱢᱤᱥᱚᱱᱟᱨ ᱢᱟᱱᱚᱛᱟᱱ ᱜᱮᱱᱮᱥ ᱠᱩᱢᱟᱨ ᱥᱟᱞᱟᱜ ᱠᱚ ᱧᱟᱯᱟᱢᱮᱱᱟ᱾ ᱵᱟᱪᱷᱚᱱ ᱠᱚᱢᱤᱥᱚᱱ ᱴᱷᱮᱱ ᱩᱱᱠᱩ ᱫᱚ ᱢᱚᱬᱮ ᱜᱚᱴᱟᱝ ᱠᱩᱠᱞᱤ ᱠᱚ ᱫᱚᱦᱚ ᱞᱮᱫᱼᱟ ᱢᱮᱱᱛᱮ ᱨᱟᱡᱽᱡᱚ ᱥᱚᱵᱷᱟ ᱨᱤᱱᱤᱡ MP ᱢᱟᱱᱚᱛᱟᱱ ᱰᱮᱨᱮᱠ ᱳ'ᱵᱨᱟᱭᱮᱱ ᱮ ᱞᱟᱹᱭ ᱟᱠᱟᱫᱼᱟ᱾ ᱛᱚᱵᱮ 2 ᱴᱟᱲᱟᱝ ᱫᱷᱩᱨᱤᱭᱟᱹ ᱜᱟᱞᱢᱟᱨᱟᱣ ᱛᱟᱭᱚᱢ ᱦᱚᱸ ᱠᱩᱠᱞᱤ ᱠᱚ ᱨᱮᱭᱟᱜ ᱡᱚᱛᱷᱟᱛ ᱛᱮᱞᱟ ᱫᱚ ᱵᱟᱝ ᱧᱟᱢ ᱟᱠᱟᱱᱟ ᱢᱮᱱᱛᱮ ᱛᱨᱤᱱᱢᱩᱞ ᱠᱚᱝᱜᱨᱮᱥ ᱯᱟᱦᱴᱟ ᱠᱷᱚᱱ ᱞᱟᱹᱭ ᱟᱠᱟᱱᱟ᱾ ᱞᱳᱠᱥᱚᱵᱷᱟ ᱨᱤᱱᱤᱡ MP ᱢᱟᱱᱚᱛᱤᱭᱟᱹ ᱥᱚᱛᱟᱵᱫᱤ ᱨᱟᱭ ᱫᱚ ᱫᱩᱯᱲᱩᱵ ᱚᱠᱛᱚ ᱜᱮ ᱢᱩᱨᱥᱤᱫᱟᱵᱟᱫᱽ ᱡᱤᱞᱟᱹ ᱨᱮᱭᱟᱜ ᱠᱷᱚᱲᱜᱨᱟᱢ ᱨᱮ ᱢᱤᱫ BLO ᱟᱜ ᱜᱚᱡ ᱠᱷᱚᱵᱚᱨ ᱵᱟᱪᱷᱚᱱ ᱠᱚᱢᱤᱥᱚᱱ ᱴᱷᱮᱱ ᱮ ᱥᱚᱫᱚᱨ ᱠᱮᱫᱼᱟ᱾ SIR ᱱᱤᱭᱮ ᱟᱠᱚᱣᱟᱜ ᱥᱟᱱᱟᱢ ᱞᱮᱠᱟᱱ ᱟᱯᱚᱛᱛᱤ ᱨᱮᱭᱟᱜ ᱠᱟᱛᱷᱟ ᱦᱚᱸ ᱢᱟᱱᱚᱛᱤᱭᱟᱹ ᱥᱚᱛᱟᱵᱫᱤ ᱨᱟᱭ ᱫᱚ ᱚᱲᱮ ᱚᱲᱯᱟᱛᱮ ᱞᱟᱹᱭ ᱥᱚᱫᱚᱨ ᱟᱠᱟᱫᱼᱟ᱾ ᱢᱮᱱᱠᱷᱟᱱ ᱵᱟᱪᱷᱚᱱ ᱠᱚᱢᱤᱥᱚᱱ ᱴᱷᱮᱱ ᱠᱷᱚᱱ ᱴᱷᱤᱠᱟᱹᱲ ᱥᱟᱺᱦᱤᱡ ᱛᱮᱞᱟ ᱵᱟᱝ ᱧᱟᱢ ᱟᱠᱟᱱᱟ ᱢᱮᱱᱛᱮ ᱢᱟᱱᱚᱛᱤᱭᱟᱹ ᱥᱚᱛᱟᱵᱫᱤ ᱨᱟᱭ ᱫᱚᱭ ᱞᱟᱹᱞᱤᱥ ᱠᱮᱫᱼᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱭᱟᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱢᱟᱲᱟᱝ ᱯᱚᱱᱚᱛ ᱢᱩᱠᱷᱤᱭᱟᱹ ᱵᱟᱪᱷᱱᱟᱣ ᱚᱯᱷᱤᱥᱟᱨᱟᱜ ᱰᱤᱯᱟᱨᱴ ᱫᱚ ᱟᱨᱦᱚᱸ ᱰᱷᱮᱨ ᱠᱟᱹᱣᱰᱤ ᱠᱷᱮᱢᱚᱛᱟ ᱠᱚ ᱧᱟᱢ ᱠᱮᱫᱼᱟ᱾ ᱠᱟᱹᱣᱰᱤ ᱰᱤᱯᱟᱨᱴ ᱯᱟᱦᱴᱟ ᱠᱷᱚᱱ ᱦᱩᱠᱩᱢ ᱟᱠᱟᱱ ᱚᱱᱩᱥᱟᱨ ᱯᱚᱱᱚᱛ ᱢᱩᱠᱷᱤᱭᱟᱹ ᱵᱟᱪᱷᱚᱱ ᱚᱯᱷᱤᱥᱟᱨ ᱫᱚ ᱱᱤᱛ ᱠᱷᱚᱱ ᱥᱟᱥᱚᱱᱛᱟᱹᱨᱤ ᱠᱷᱚᱨᱚᱪ ᱟᱨ ᱵᱷᱤᱛᱟᱹᱨ ᱵᱟᱹᱴᱤᱭᱟᱹ ᱨᱮᱭᱟᱜ ᱠᱷᱚᱨᱚᱪ ᱦᱮᱸᱥᱟᱭ ᱵᱟᱵᱚᱫ ᱛᱮ ᱢᱩᱠᱷᱤᱭᱟᱹ ᱥᱚᱪᱤᱵᱽ ᱟᱨ ᱰᱤᱯᱟᱨᱴ ᱨᱤᱱᱤᱡ ᱥᱤᱨᱟᱹ ᱥᱚᱪᱤᱵᱽ ᱞᱮᱠᱟᱱ ᱵᱟᱨᱟᱵᱟᱹᱨᱤ ᱠᱷᱮᱢᱚᱛᱟ ᱠᱚ ᱧᱟᱢᱟ᱾ ᱚᱱᱟ ᱠᱷᱟᱹᱛᱤᱨ ᱛᱮ ᱵᱟᱪᱷᱱᱟᱣ ᱰᱤᱯᱟᱨᱴ ᱨᱮᱭᱟᱜ ᱠᱟᱢᱠᱟᱡᱽ ᱨᱮ ᱞᱟᱦᱟᱱᱛᱤ ᱦᱩᱭᱩᱜᱼᱟ᱾ ᱠᱷᱚᱨᱚᱪ ᱵᱟᱵᱚᱫ ᱛᱮ ᱮᱴᱟᱜ ᱰᱤᱯᱟᱨᱴ ᱟᱜ ᱦᱮᱸᱥᱟᱭ ᱫᱚ ᱟᱫᱚ ᱵᱟᱝ ᱞᱟᱜᱟᱜᱼᱟ᱾ ᱞᱟᱹᱭ ᱛᱚᱨᱟ ᱜᱟᱱᱚᱜᱼᱟ ᱡᱮ ᱠᱟᱹᱣᱰᱤ ᱠᱷᱚᱨᱚᱪ ᱵᱟᱵᱚᱫ ᱛᱮ ᱟᱭᱢᱟ ᱫᱤᱱ ᱫᱷᱩᱨᱤᱭᱟᱹ ᱠᱟᱛᱷᱟ ᱜᱟᱞᱢᱟᱨᱟᱣ ᱫᱚ ᱪᱟᱞᱟᱜ ᱠᱟᱱ ᱛᱟᱦᱮᱸᱫ, ᱚᱱᱟ ᱫᱚ ᱱᱤᱛᱚᱜ ᱠᱟᱹᱢᱤ ᱨᱮ ᱡᱚᱣᱟᱣ ᱮᱱᱟ᱾ ᱯᱟᱨᱚᱢᱮᱱ 13 ᱱᱚᱵᱷᱮᱢᱵᱚᱨ ᱦᱤᱞᱚᱜ ᱯᱚᱱᱚᱛ ᱜᱚᱢᱠᱮ ᱢᱟᱱᱚᱛᱟᱱ CV ᱟᱱᱚᱱᱫ ᱵᱳᱥ ᱫᱚ ᱚᱱᱟ ᱴᱷᱟᱲᱚ ᱜᱚᱴᱟ ᱨᱮ ᱦᱮᱸᱥᱟᱭ ᱮ ᱮᱢ ᱟᱠᱟᱣᱟᱫᱼᱟ᱾ ᱟᱠᱟᱥᱵᱟᱬᱤ ᱠᱳᱞᱠᱟᱛᱟ ᱨᱮᱭᱟᱜ ᱵᱟᱝᱞᱟ ᱠᱷᱚᱵᱚᱨ ᱰᱤᱯᱟᱨᱴ ᱫᱚ 10 ᱜᱚᱴᱟᱝ ᱡᱤᱞᱟᱹ ᱠᱚ ᱞᱟᱹᱜᱤᱫ ᱛᱮ ᱪᱩᱠᱛᱤ ᱚᱝᱥᱟᱨ ᱠᱷᱚᱵᱚᱨᱤᱭᱟᱹ ᱢᱮᱱᱮᱠ ᱥᱟᱝᱵᱟᱫᱤᱠ ᱠᱚ ᱦᱟᱛᱟᱣ ᱠᱚᱣᱟ᱾ ᱚᱱᱟ ᱡᱤᱞᱟᱹ ᱠᱚᱫᱚ ᱦᱩᱭᱩᱜ ᱠᱟᱱᱟ ᱵᱤᱨᱵᱷᱩᱢ, ᱟᱞᱤᱯᱩᱨᱫᱩᱣᱟᱨ, ᱯᱚᱪᱷᱤᱢ ᱵᱚᱨᱫᱷᱚᱢᱟᱱ, ᱫᱟᱨᱡᱤᱞᱤᱝ, ᱫᱚᱠᱷᱤᱱ ᱫᱤᱱᱟᱡᱽᱯᱩᱨ, ᱡᱷᱟᱲᱜᱨᱟᱢ, ᱠᱟᱞᱤᱢᱯᱚᱝ, ᱯᱩᱨᱩᱵ ᱢᱮᱫᱤᱱᱯᱩᱨ, ᱦᱩᱜᱽᱞᱤ ᱟᱨ ᱠᱳᱞᱠᱟᱛᱟ᱾ ᱡᱷᱚᱛᱚᱢ ᱞᱮᱠᱟᱱᱟᱜ ᱰᱚᱜᱚᱨ ᱫᱚ www.newsonair.gov.in website ᱨᱮ ᱧᱟᱢᱚᱜᱼᱟ᱾ ᱟᱨᱫᱟᱥ ᱨᱮᱭᱟᱜ ᱢᱩᱪᱟᱹᱫ ᱢᱟᱦᱟ ᱫᱚ ᱦᱩᱭᱩᱜ ᱠᱟᱱᱟ ᱫᱟᱨᱟᱭ ᱠᱟᱱ 15 ᱰᱤᱥᱮᱢᱵᱚᱨ᱾ 17 ᱥᱮᱨᱢᱟ ᱠᱷᱚᱱ ᱞᱟᱛᱟᱨ ᱩᱢᱮᱨ ᱠᱚᱣᱟᱜ AFC Asian ᱠᱟᱯ ᱠᱳᱣᱟᱞᱤᱯᱷᱟᱭᱟᱨ ᱨᱮ ᱛᱮᱦᱮᱧ ᱫᱚ ᱵᱷᱟᱨᱚᱛ ᱟᱨ ᱞᱮᱵᱟᱱᱚᱱ ᱠᱤᱱ ᱥᱟᱢᱟᱝ ᱫᱟᱯᱨᱟᱢᱚᱜᱼᱟ᱾ ᱜᱩᱡᱽᱨᱟᱴ ᱨᱮᱭᱟᱜ ᱟᱦᱢᱮᱫᱟᱵᱟᱫᱽ ᱨᱮ ᱛᱮᱦᱮᱧ ᱥᱤᱸᱜᱟᱹᱲ 7 ᱴᱟᱲᱟᱝ 30 ᱴᱤᱲᱤᱡ ᱚᱠᱛᱮ ᱠᱷᱮᱞᱚᱰ ᱫᱚ ᱮᱛᱚᱦᱚᱵᱚᱜᱼᱟ᱾ ᱜᱨᱩᱯ D point table ᱨᱮ ᱵᱷᱟᱨᱚᱛ ᱫᱚ 4 ᱯᱚᱭᱮᱱᱴ ᱦᱟᱢᱮᱴ ᱠᱟᱛᱮ ᱫᱚᱥᱟᱨ ᱴᱷᱟᱶ ᱨᱮ ᱢᱮᱱᱟᱜ ᱠᱚᱣᱟ᱾ ᱞᱟᱹᱭ ᱛᱚᱨᱟ ᱜᱟᱱᱚᱜᱼᱟ ᱡᱮ ᱡᱷᱚᱛᱚ ᱠᱷᱚᱱ ᱰᱷᱮᱨ ᱯᱚᱭᱮᱱᱴ ᱦᱟᱢᱮᱴ ᱠᱟᱛᱮ ᱜᱨᱩᱯ ᱨᱮᱭᱟᱜ ᱡᱤᱛᱠᱟᱹᱨ ᱫᱚᱞ ᱫᱚ ᱫᱟᱨᱟᱭ ᱠᱟᱱ 2026 ᱥᱟᱹᱦᱤᱛ ᱥᱳᱣᱫᱤ ᱟᱨᱚᱵ ᱨᱮ ᱥᱟᱯᱲᱟᱣ AFC Asian ᱠᱟᱯ ᱨᱮ ᱠᱷᱮᱞᱚᱰ ᱨᱮᱭᱟᱜ ᱫᱟᱣ ᱠᱚ ᱧᱟᱢᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱥᱟᱶᱦᱮᱫ ᱟᱠᱷᱲᱟ ᱠᱤᱱᱫᱽᱨᱤ᱾ ᱥᱟᱶᱦᱮᱫ ᱟᱠᱷᱲᱟ ᱠᱤᱱᱫᱽᱨᱤ ᱨᱮ ᱟᱸᱡᱚᱢᱟᱯᱮ ᱟᱯᱱᱟᱨ ᱛᱮ ᱚᱞ ᱦᱩᱰᱤᱧ ᱠᱟᱹᱦᱱᱤ ᱢᱟᱠᱩ᱾ ᱚᱞ ᱫᱚ ᱫᱟᱥᱚᱨᱚᱛᱷᱤ ᱢᱟᱹᱡᱷᱤ᱾ ᱵᱟᱨᱭᱟ ᱠᱩᱲᱤ ᱜᱤᱫᱽᱨᱟᱹ ᱛᱟᱭᱱᱚᱢ ᱡᱚᱠᱷᱚᱱ ᱢᱚᱫᱚᱱ ᱟᱨ ᱥᱩᱥᱢᱤᱛᱟ ᱨᱮᱱ ᱢᱤᱫᱴᱮᱱ ᱠᱚᱲᱟ ᱜᱤᱫᱽᱨᱟᱹᱭ ᱡᱟᱱᱟᱢ ᱮᱱᱟ, ᱟᱹᱠᱤᱱ ᱢᱟ ᱟᱹᱰᱤ ᱜᱮᱠᱤᱱ ᱠᱩᱥᱤ ᱨᱟᱹᱥᱠᱟᱹᱭᱮᱱ᱾ ᱚᱱᱟ ᱥᱟᱶᱛᱮ ᱱᱚᱣᱟ ᱠᱟᱫᱟᱢ ᱠᱚᱪᱟ ᱟᱛᱳ ᱨᱮᱱ ᱦᱚᱲ ᱦᱚᱸ ᱨᱟᱹᱥᱠᱟᱹ ᱠᱚ ᱵᱩᱡᱷᱟᱹᱣ ᱠᱮᱫᱟ᱾ ᱡᱟᱠᱜᱮ ᱵᱚᱝᱥᱚᱵᱚᱛᱤ ᱫᱚ ᱛᱟᱦᱮᱸᱭᱮᱱᱟ, ᱢᱮᱱᱠᱷᱟᱱ ᱢᱤᱫᱴᱟᱝ ᱠᱷᱚᱪᱠᱟ ᱫᱚ ᱢᱤᱫ ᱵᱟᱨ ᱫᱚᱠᱚ ᱛᱮᱵᱟᱜ ᱛᱟᱨᱟ ᱠᱮᱫ ᱜᱮᱭᱟ ᱡᱮ ᱩᱱᱤ ᱠᱚᱲᱟ ᱜᱤᱫᱽᱨᱟᱹᱣᱟᱜ ᱠᱚᱲᱟ ᱡᱟᱱᱟᱢ ᱪᱤᱱᱦᱟᱹ ᱫᱚ ᱟᱹᱰᱤ ᱠᱟᱹᱴᱤᱡ ᱜᱮ ᱵᱩᱡᱷᱟᱹᱣ ᱮᱱᱟ᱾ ᱟᱫᱚ ᱵᱟᱞᱮ ᱩᱢᱮᱨ ᱨᱮᱫᱚ ᱱᱚᱝᱠᱟ ᱫᱚ ᱦᱩᱭ ᱦᱚᱸ ᱦᱩᱭ ᱫᱟᱲᱮᱭᱟᱜᱼᱟ᱾ ᱨᱟᱹᱥᱠᱟᱹ ᱫᱚ ᱫᱚᱢᱮ ᱜᱮ ᱪᱮᱦᱮᱞ ᱪᱮᱯᱮᱞ᱾ ᱪᱷᱟᱹᱴᱭᱟᱹᱨ ᱦᱤᱞᱳᱜ ᱨᱟᱹᱥᱠᱟᱹ ᱛᱮ ᱩᱱᱠᱩ ᱚᱲᱟᱜ ᱪᱷᱟᱹᱴᱭᱟᱹᱨ ᱫᱚᱝ ᱥᱮᱨᱮᱧ ᱛᱮ ᱟᱸᱫᱳᱲ ᱮᱱᱟ᱾ ᱱᱤᱢ ᱫᱟᱜ ᱢᱟᱹᱰᱤ ᱡᱚᱢ ᱠᱮᱫᱟ ᱠᱚ ᱥᱟᱱᱟᱢ ᱠᱚᱜᱮ᱾ ᱧᱩᱛᱩᱢ ᱠᱚ ᱫᱚᱦᱚ ᱠᱮᱫ ᱛᱟᱭᱟ ᱟᱭᱤᱡ ᱜᱚᱲᱚᱢ ᱵᱟᱵᱟᱣᱟᱜ ᱧᱩᱛᱩᱢ ᱞᱮᱠᱟ ᱛᱮᱜᱮ ᱢᱟᱠᱩ᱾ ᱟᱹᱰᱤ ᱪᱮᱦᱚᱨ ᱵᱮᱦᱚᱨ ᱛᱮ ᱢᱟᱠᱩ ᱠᱚ ᱦᱟᱨᱟ ᱤᱫᱤᱭᱮ ᱠᱟᱱᱟ᱾ ᱢᱟᱹᱠᱩ ᱜᱤᱫᱽᱨᱟᱹ ᱠᱚ ᱥᱟᱶ ᱮ ᱠᱷᱮᱞᱟ, ᱧᱤᱨ ᱵᱟᱲᱟᱭᱟᱭ, ᱥᱮᱨᱮᱧ ᱵᱟᱲᱟᱭᱟᱭ᱾ ᱱᱚᱝᱠᱟ ᱠᱟᱛᱮᱫ ᱜᱮ ᱫᱤᱱ ᱫᱚ ᱯᱟᱨᱚᱢ ᱪᱟᱞᱟᱜ ᱠᱟᱱᱟ᱾ ᱢᱮᱱᱠᱷᱟᱱ ᱫᱤᱱ ᱫᱤᱱ ᱛᱮ ᱧᱮᱞᱚᱜᱚᱜ ᱠᱟᱱᱟ, ᱢᱟᱹᱠᱩᱣᱟᱜ ᱠᱚᱲᱟ ᱜᱤᱫᱽᱨᱟᱹ ᱞᱮᱠᱟ ᱫᱚ ᱟᱪᱟᱨ ᱟᱪᱚᱨᱚᱱ ᱵᱟᱝ ᱧᱮᱞᱚᱜᱚᱜ ᱠᱟᱱ ᱛᱟᱭᱟ᱾ ᱠᱩᱲᱤ ᱜᱤᱫᱽᱨᱟᱹ ᱥᱟᱶᱜᱮ ᱠᱷᱮᱞ ᱮ ᱥᱚᱸᱜᱮ ᱜᱚᱫᱚᱜᱼᱟ᱾ ᱠᱚᱲᱟ ᱜᱤᱫᱽᱨᱟᱹ ᱞᱮᱠᱟ ᱦᱚᱨᱚᱜ ᱵᱟᱫ ᱠᱟᱛᱮ ᱠᱩᱲᱤ ᱞᱮᱠᱟᱭ ᱦᱚᱨᱚᱜᱟ᱾ ᱩᱱᱠᱩ ᱞᱮᱠᱟ ᱜᱮᱭ ᱠᱷᱮᱞᱟ, ᱵᱟᱰᱟᱜ ᱵᱩᱰᱩᱜ ᱮ ᱵᱟᱠᱷᱮᱲᱟ᱾ ᱢᱚᱫᱚᱱ ᱟᱨ ᱥᱩᱥᱢᱤᱛᱟᱣᱟᱜ ᱢᱚᱱᱮ ᱨᱮᱦᱚᱸ ᱨᱟᱹᱥᱠᱟᱹ ᱵᱟᱹᱱᱩᱜ ᱟᱱ᱾ ᱪᱮᱫ ᱫᱩᱠ ᱛᱮᱪᱚ ᱠᱤᱱ ᱢᱩᱦᱤᱢ ᱧᱚᱜ ᱟᱠᱟᱱ᱾ ᱜᱤᱫᱽᱨᱟᱹᱭ ᱞᱟᱸᱫᱟᱭ ᱨᱮᱦᱚᱸ ᱢᱚᱪᱟ ᱢᱩᱞᱤᱱ ᱜᱮᱠᱤᱱ ᱫᱚᱦᱚᱭᱟ᱾ ᱪᱮᱫ ᱨᱮᱱᱟᱜ ᱪᱚ ᱪᱤᱱᱛᱟᱹ᱾ ᱩᱠᱩ ᱫᱟᱱᱟᱝ ᱢᱤᱫ ᱵᱟᱨ ᱦᱚᱲ ᱠᱚ ᱨᱚᱲ ᱵᱟᱲᱟᱭᱮᱫᱟ, ᱵᱟᱝᱢᱟ ᱢᱟᱹᱠᱩ ᱫᱚ ᱠᱚᱲᱟ ᱜᱤᱫᱽᱨᱟᱹ ᱞᱮᱠᱟ ᱫᱚ ᱛᱤᱸᱜᱩ ᱠᱟᱛᱮ ᱵᱟᱭ ᱨᱟᱪᱟᱥᱮᱡ ᱮᱫᱟ᱾ ᱠᱚᱲᱟ ᱜᱤᱫᱽᱨᱟᱹ ᱠᱚ ᱥᱟᱞᱟᱜ ᱪᱮᱬᱮ ᱴᱩᱴᱤ, ᱵᱚᱞ ᱠᱷᱮᱞ ᱵᱟᱭ ᱡᱚᱯᱲᱟᱜ ᱠᱟᱱᱟ᱾ ᱠᱩᱲᱤ ᱜᱤᱫᱽᱨᱟᱹ ᱥᱟᱶ ᱜᱮᱭ ᱜᱟᱛᱮᱜ ᱠᱟᱱᱟ᱾ ᱟᱲᱟᱝ ᱦᱚᱸ ᱠᱟᱹᱴᱤᱡ ᱚᱠᱟ ᱞᱮᱠᱟ ᱪᱚ᱾ ᱟᱭᱳ ᱵᱟᱵᱟ ᱟᱹᱰᱤ ᱵᱷᱟᱹᱵᱤᱛ ᱨᱮᱠᱤᱱ ᱯᱟᱲᱟᱣ ᱮᱱᱟ᱾ ᱪᱮᱫᱟᱜ ᱪᱚ ᱫᱟᱹᱭ ᱛᱟᱹᱠᱤᱱ ᱦᱚᱸ ᱢᱟᱹᱠᱩ ᱵᱟᱝᱠᱤᱱ ᱠᱩᱥᱤᱭᱟᱭ ᱠᱟᱱᱟ᱾ ᱩᱱᱤ ᱥᱟᱞᱟᱜ ᱜᱟᱛᱮ ᱵᱟᱝ ᱥᱟᱱᱟᱭᱮᱫ ᱠᱤᱱᱟᱹ᱾ ᱢᱮᱱᱠᱷᱟᱱ ᱢᱟᱹᱠᱩ ᱫᱚ ᱩᱱᱟᱹᱜ ᱜᱮ ᱩᱱᱠᱤᱱ ᱴᱷᱮᱱᱮ ᱥᱩᱸᱫᱩᱡ ᱵᱚᱞᱚᱜᱼᱟ᱾ ᱫᱚᱢᱮ ᱵᱮᱡᱟᱨ ᱜᱚᱫᱚᱜ ᱟᱹᱠᱤᱱ᱾ ᱪᱮᱫ ᱦᱩᱭ ᱮᱱᱟ ᱵᱷᱟᱞᱟ? ᱯᱟᱹᱦᱤᱞ ᱛᱮᱫᱚ ᱥᱩᱨ ᱥᱩᱯᱩᱨ ᱟᱛᱳ ᱠᱷᱚᱱ ᱢᱤᱫ ᱚᱡᱷᱟ ᱵᱟᱵᱟ ᱠᱚ ᱟᱹᱜᱩ ᱠᱮᱫᱮᱭᱟ᱾ ᱫᱚᱢᱮᱭ ᱚᱝ ᱵᱟᱲᱟ ᱠᱮᱫᱮᱭᱟ᱾ ᱢᱮᱱ ᱠᱮᱫᱟᱭ, ᱢᱟ ᱟᱫᱚ ᱴᱷᱤᱠ ᱩᱛᱟᱹᱨᱚᱜᱼᱟᱭ᱾ ᱯᱟᱹᱣᱨᱟᱹ ᱵᱚᱛᱚᱞ, ᱥᱤᱢ ᱥᱟᱺᱰᱤ, 200 ᱴᱟᱠᱟ ᱴᱷᱮᱢᱟ ᱠᱟᱛᱮ ᱚᱡᱷᱟ ᱫᱚᱭ ᱫᱟᱱᱟᱝ ᱮᱱᱟ᱾ ᱢᱟᱹᱠᱩᱣᱟᱜ ᱩᱱᱤᱭᱟᱜ ᱚᱝ ᱛᱮᱫᱚ ᱪᱮᱫ ᱜᱮ ᱵᱚᱫᱚᱞ ᱵᱟᱝ ᱧᱮᱞ ᱧᱟᱢ ᱞᱮᱱᱟ᱾ ᱚᱱᱟᱛᱮ ᱫᱚᱥᱟᱨ ᱵᱟᱨ ᱫᱚ ᱢᱤᱫ ᱵᱟᱨ ᱟᱛᱳ ᱦᱚᱲ ᱠᱚ ᱢᱮᱱ ᱠᱮᱫᱟ, ᱰᱟᱠᱛᱟᱨ ᱴᱷᱮᱱ ᱩᱫᱩᱜ ᱚᱪᱚᱭᱮᱢ ᱢᱟᱹᱠᱩ ᱫᱚ᱾ ᱢᱟᱹᱠᱩ ᱫᱚ ᱟᱫᱚ ᱟᱡ ᱟᱭᱳ ᱵᱟᱵᱟ ᱛᱟᱹᱠᱤᱱ ᱠᱟᱹᱥᱤᱯᱩᱨ ᱨᱮᱱ ᱢᱟᱨᱟᱝ ᱰᱟᱠᱛᱟᱨ ᱴᱷᱮᱱ ᱩᱫᱩᱜ ᱠᱤᱱ ᱪᱟᱞᱟᱣ ᱮᱱᱟ᱾ ᱰᱟᱠᱛᱟᱨ ᱵᱟᱹᱵᱩᱭ ᱧᱮᱞ ᱠᱮᱫᱮᱭᱟ ᱟᱨᱮ ᱢᱮᱛᱟᱜ ᱠᱤᱱᱟᱹ, ᱱᱚᱣᱟ ᱴᱮᱥᱴ ᱠᱚᱨᱟᱣ ᱟᱹᱜᱩᱭ ᱵᱮᱱ, ᱛᱚᱵᱮ ᱠᱷᱟᱱ ᱜᱮ ᱵᱩᱡᱩᱜᱚᱜᱼᱟ ᱟᱵᱮᱱ ᱨᱮᱱ ᱜᱤᱫᱽᱨᱟᱹᱣᱟᱜ ᱟᱥᱚᱞ ᱯᱨᱚᱵᱞᱮᱢ᱾ ᱱᱚᱣᱟ ᱴᱮᱥᱴ ᱫᱚᱠᱚ ᱢᱮᱛᱟᱜ ᱠᱟᱱᱟ ᱠᱮᱨᱤᱭᱳᱴᱟᱭᱯᱤᱝ ᱴᱮᱥᱴ᱾ 2500 ᱴᱟᱠᱟ ᱠᱷᱚᱱ 7500 ᱴᱟᱠᱟ ᱦᱟᱹᱵᱤᱡ ᱠᱷᱚᱨᱚᱪ ᱦᱩᱭ ᱫᱟᱲᱮᱭᱟᱜᱼᱟ᱾ ᱠᱳᱞᱠᱟᱛᱟ, ᱵᱮᱝᱜᱟᱞᱳᱨ, ᱫᱤᱞᱞᱤ, ᱦᱟᱭᱫᱨᱟᱵᱟᱫᱽ ᱮᱢᱟᱱ ᱠᱚᱨᱮ ᱱᱚᱣᱟ ᱴᱮᱥᱴ ᱫᱚ ᱦᱩᱭᱩᱜᱼᱟ᱾ ᱠᱳᱞᱠᱟᱛᱟ ᱨᱮᱦᱚᱸ ᱦᱩᱭᱩᱜᱼᱟ, 4-5 ᱦᱟᱡᱟᱨ ᱛᱮᱜᱮ ᱦᱩᱭ ᱵᱟᱹᱲᱤᱡᱚᱜᱼᱟ ᱡᱟᱹᱱᱤᱡ᱾ ᱱᱚᱣᱟ ᱴᱮᱥᱴ ᱠᱚᱨᱟᱣ ᱠᱟᱛᱮ ᱦᱤᱡᱩᱜ ᱵᱮᱱ, ᱞᱟᱹᱭ ᱟᱵᱮᱱᱟᱹᱧ᱾ ᱢᱚᱫᱚᱱ ᱟᱨ ᱥᱩᱥᱢᱤᱛᱟ ᱛᱟᱹᱠᱤᱱᱟᱜ ᱢᱚᱪᱟ ᱨᱚᱦᱚᱲᱮᱱ ᱛᱟᱹᱠᱤᱱᱟ᱾ ᱯᱨᱮᱥᱠᱨᱤᱯᱥᱚᱱ ᱠᱟᱜᱚᱡᱽ ᱥᱟᱵ ᱠᱟᱛᱮ ᱵᱟᱹᱭ ᱵᱟᱹᱭ ᱛᱮᱠᱤᱱ ᱩᱰᱩᱠᱮᱱᱟ᱾ ᱥᱩᱥᱢᱤᱛᱟ ᱨᱟᱨᱟᱜ ᱦᱚᱸ ᱥᱟᱱᱟᱭᱮ ᱠᱟᱱᱟ, ᱢᱮᱱᱠᱷᱟᱱ ᱡᱤᱣᱤ ᱦᱮᱰᱮᱡᱚᱜ ᱠᱟᱱ ᱛᱟᱭ ᱨᱮᱦᱚᱸ ᱵᱟᱭ ᱨᱟᱜ ᱫᱟᱲᱮᱭᱟᱜ ᱠᱟᱱᱟ᱾ ᱪᱮᱫ ᱠᱤᱱ ᱪᱮᱠᱟᱭᱟ? ᱰᱟᱠᱛᱟᱨ ᱢᱟᱭ ᱞᱟᱹᱭ ᱠᱮᱫ, "ᱪᱮᱫ ᱴᱮᱥᱴ? ᱠᱳᱞᱠᱟᱛᱟ, ᱫᱤᱞᱞᱤ, ᱱᱮ ᱦᱚᱲ ᱫᱚᱢ ᱪᱟᱞᱟᱜᱼᱟ ᱪᱤᱠᱟᱹᱛᱮ?" ᱢᱮᱱᱠᱷᱟᱱ ᱵᱟᱝ, ᱚᱥᱩᱵᱤᱫᱷᱟ ᱫᱚ ᱵᱟᱝ ᱦᱩᱭ ᱞᱮᱱᱟ᱾ ᱱᱮᱛᱟᱨ ᱫᱚ ᱢᱟᱭᱟᱝ ᱮᱢᱟᱱ ᱞᱳᱠᱮᱞ ᱞᱮᱵ ᱠᱚ ᱠᱟᱞᱮᱠᱥᱚᱱ ᱮᱫᱟ ᱟᱨ ᱵᱷᱟᱨᱚᱛ ᱨᱮᱱᱟᱝ ᱧᱩᱛᱩᱢᱟᱱ ᱞᱮᱵ ᱨᱮᱠᱚ ᱵᱷᱮᱡᱟᱭᱮᱫᱟ ᱵᱩᱴᱟᱹ ᱥᱟᱺᱦᱤᱡ ᱨᱤᱯᱳᱨᱴ ᱧᱟᱢ ᱞᱟᱹᱜᱤᱫ᱾ 2 ᱦᱟᱯᱛᱟ ᱛᱟᱭᱱᱚᱢ ᱚᱱᱟ ᱨᱤᱯᱳᱨᱴ ᱧᱟᱢ ᱮᱱᱟ᱾ ᱨᱤᱯᱳᱨᱴ ᱥᱟᱵ ᱠᱟᱛᱮ ᱢᱚᱫᱚᱱ ᱥᱩᱥᱢᱤᱛᱟ ᱛᱟᱹᱠᱤᱱ ᱩᱱᱤ ᱠᱟᱹᱥᱤᱯᱩᱨ ᱨᱮᱱ ᱰᱟᱠᱛᱟᱨ ᱥᱤᱵᱩ ᱵᱮᱥᱨᱟ ᱴᱷᱮᱱ ᱠᱤᱱ ᱩᱫᱩᱜ ᱠᱮᱫᱟ᱾ ᱰᱟᱠᱛᱟᱨ ᱚᱱᱟ ᱠᱚ ᱥᱟᱱᱟᱢᱟᱜ ᱧᱮᱞ ᱠᱟᱛᱮ ᱵᱚᱦᱚᱜ ᱮ ᱪᱟᱯᱚᱭᱮᱱᱟ, ᱵᱚᱦᱚᱜ ᱮ ᱞᱟᱛᱟᱨ ᱠᱮᱫ ᱛᱟᱭᱟ᱾ ᱡᱚᱛᱚ ᱜᱮᱠᱚ ᱛᱷᱤᱨ ᱛᱟᱨ ᱟᱠᱟᱱᱟ᱾ ᱠᱟᱹᱴᱤᱡ ᱛᱟᱭᱱᱚᱢ ᱥᱤᱵᱩ ᱰᱟᱠᱛᱟᱨ ᱮ ᱢᱮᱱ ᱠᱮᱫᱟ, "ᱟᱸᱡᱚᱢ ᱢᱮᱱ, ᱪᱟᱸᱫᱚ ᱵᱚᱸᱜᱟ ᱥᱤᱨᱡᱚᱱ ᱛᱚ, ᱚᱠᱚᱭ ᱦᱚᱲ ᱚᱠᱟ ᱞᱮᱠᱟᱭ ᱵᱮᱱᱟᱣᱮᱭᱟ, ᱪᱤᱠᱟᱢ ᱵᱟᱲᱟᱭ ᱠᱮᱭᱟ? ᱟᱵᱮᱱ ᱨᱮᱱ ᱜᱤᱫᱽᱨᱟᱹ ᱦᱚᱸ ᱪᱟᱸᱫᱚ ᱫᱚ ᱠᱟᱹᱴᱤᱡ ᱡᱩᱫᱟᱹ ᱫᱷᱟᱨᱟ ᱜᱮᱭ ᱵᱮᱱᱟᱣ ᱟᱠᱟᱫᱮᱭᱟ᱾" ᱢᱚᱫᱚᱱ ᱵᱚᱛᱚᱨ ᱵᱚᱛᱚᱨ ᱛᱮᱭ ᱢᱮᱱ ᱠᱮᱫᱟ, "ᱰᱟᱠᱛᱟᱨ ᱵᱟᱹᱵᱩ, ᱚᱠᱟ ᱞᱮᱠᱟ ᱡᱩᱫᱟᱹ ᱫᱷᱟᱨᱟ? ᱡᱩᱫᱤ ᱯᱩᱥᱴᱟᱹᱣ ᱠᱟᱛᱮ ᱮᱢ ᱢᱮᱱ ᱠᱮᱭᱟ, ᱛᱚᱵᱮ ᱞᱤᱧ ᱵᱩᱡᱽ ᱫᱟᱲᱮᱭᱟᱜ ᱠᱮᱭᱟ᱾" ᱥᱟᱦᱚᱥ ᱧᱚᱜ ᱵᱩᱡᱽ ᱠᱟᱛᱮ ᱥᱩᱥᱢᱤᱛᱟ ᱦᱚᱸᱭ ᱢᱮᱱ ᱠᱮᱫᱟ, "ᱰᱟᱠᱛᱟᱨ ᱵᱟᱹᱵᱩ, ᱟᱹᱞᱤᱧ ᱫᱚ ᱚᱠᱟ ᱜᱮ ᱵᱟᱝᱞᱤᱧ ᱵᱩᱡᱽ ᱫᱟᱲᱮᱭᱟᱜ ᱠᱟᱱᱟ᱾ ᱠᱟᱹᱴᱤᱡ ᱯᱷᱟᱨᱪᱟ ᱥᱟᱺᱦᱤᱡ ᱞᱟᱹᱭ ᱟᱹᱞᱤᱧ ᱢᱮᱥᱮ, ᱟᱹᱰᱤ ᱢᱚᱱᱮ ᱠᱚᱥᱴᱚ ᱨᱮ ᱢᱮᱱᱟᱜ ᱞᱤᱧᱟᱹ᱾" ᱰᱟᱠᱛᱟᱨ ᱵᱟᱹᱵᱩ ᱥᱩᱥᱢᱤᱛᱟ ᱥᱮᱱ ᱠᱚᱭᱚᱜ ᱠᱟᱛᱮ ᱢᱮᱱ ᱠᱮᱫᱟᱭ, "ᱟᱸᱡᱚᱢ ᱵᱮᱱ, ᱢᱚᱱᱮ ᱨᱮ ᱠᱚᱥᱴᱚ ᱫᱚ ᱟᱞᱚ ᱵᱮᱱ ᱫᱚᱦᱚᱭᱟ᱾ ᱱᱚᱣᱟ ᱫᱚ ᱥᱤᱨᱡᱚᱱ ᱨᱮᱱᱟᱝ ᱟᱹᱱ ᱟᱹᱨᱤ ᱛᱮᱜᱮ ᱱᱚᱝᱠᱟ ᱦᱩᱭ ᱟᱠᱟᱱᱟ᱾" ᱢᱚᱫᱚᱱᱮ ᱢᱮᱱ ᱠᱮᱫᱟ, "ᱰᱟᱠᱛᱟᱨ ᱵᱟᱹᱵᱩ, ᱢᱮᱱ ᱢᱮᱥᱮ, ᱟᱹᱞᱤᱧ ᱨᱮᱱ ᱵᱟᱹᱵᱩᱣᱟᱜ ᱪᱮᱫ ᱦᱩᱭ ᱟᱠᱟᱱ ᱛᱟᱭᱟ?" ᱥᱩᱥᱢᱤᱛᱟ ᱦᱚᱸᱭ ᱢᱮᱱ ᱠᱮᱫᱟ, "ᱦᱮᱸ ᱰᱟᱠᱛᱟᱨ ᱵᱟᱹᱵᱩ, ᱢᱟ ᱞᱟᱹᱭ ᱟᱹᱞᱤᱧ ᱢᱮ, ᱡᱚᱛᱚ ᱠᱟᱛᱷᱟ ᱟᱞᱚᱢ ᱩᱠᱩ ᱫᱚᱦᱚᱭᱟ᱾" ᱰᱟᱠᱛᱟᱨ ᱥᱤᱵᱩ ᱵᱮᱥᱨᱟᱭ ᱢᱮᱱ ᱠᱮᱫᱟ, "ᱱᱚᱣᱟ ᱫᱚ ᱢᱤᱫ ᱨᱚᱠᱚᱢ ᱨᱳᱜᱽ ᱠᱟᱱᱟ᱾ ᱱᱚᱣᱟ ᱫᱚ ᱠᱞᱟᱭᱱᱮᱯᱷᱮᱞᱴᱟᱨ ᱥᱤᱱᱰᱨᱳᱢ ᱠᱚ ᱢᱮᱛᱟᱜ ᱠᱟᱱᱟ᱾ ᱱᱚᱣᱟ ᱨᱳᱜᱽ ᱫᱚ ᱮᱠᱷᱮᱱ ᱠᱚᱲᱟ ᱦᱚᱯᱚᱱ ᱠᱚᱴᱷᱮᱱ ᱜᱮ ᱧᱮᱞᱚᱜᱚᱜᱼᱟ᱾ ᱧᱮᱞ ᱟᱠᱟᱱᱟ, ᱫᱷᱟᱹᱨᱛᱤ ᱨᱮ ᱯᱨᱟᱭ 1000 ᱠᱚᱲᱟ ᱜᱤᱫᱽᱨᱟᱹ ᱵᱷᱤᱛᱨᱤ ᱨᱮ ᱢᱤᱫᱴᱟᱝ ᱠᱚᱲᱟ ᱜᱤᱫᱽᱨᱟᱹᱣᱟᱜ ᱠᱷᱮᱛᱨᱚ ᱨᱮ ᱦᱩᱭ ᱫᱟᱲᱮᱭᱟᱜᱼᱟ, ᱡᱟᱦᱟᱸ ᱫᱚ ᱟᱵᱮᱱ ᱨᱮᱱ ᱜᱤᱫᱽᱨᱟᱹᱣᱟᱜ ᱦᱩᱭ ᱟᱠᱟᱱ ᱛᱟᱭᱟ᱾ ᱟᱵᱮᱱ ᱫᱚ ᱱᱚᱣᱟ ᱫᱚ ᱩᱱᱟᱹᱜ ᱵᱟᱝ ᱵᱮᱱ ᱵᱩᱡᱽ ᱫᱟᱲᱮᱭᱟᱜᱼᱟ, ᱯᱟᱲᱦᱟᱜ ᱜᱤᱫᱽᱨᱟᱹ ᱠᱚᱠᱚ ᱵᱩᱡᱽ ᱫᱟᱲᱮᱭᱟᱜᱼᱟ᱾ ᱱᱚᱣᱟ ᱨᱳᱜᱽ ᱫᱚ ᱴᱮᱥᱴᱳᱴᱮᱨᱚᱱ ᱦᱚᱨᱢᱚᱱ ᱨᱮᱱᱟᱝ ᱚᱵᱷᱟᱵ ᱛᱮ ᱦᱩᱭᱩᱜᱼᱟ᱾ ᱟᱥᱚᱞ ᱫᱚ ᱱᱚᱝᱠᱟ, ᱮᱸᱜᱟᱛ ᱞᱟᱡ ᱨᱮ ᱛᱟᱦᱮᱱ ᱚᱠᱛᱚ ᱜᱮ, ᱜᱤᱫᱽᱨᱟᱹ ᱵᱮᱱᱟᱜ ᱠᱟᱱ ᱚᱠᱛᱚ ᱜᱮ, ᱦᱚᱲᱢᱚ ᱨᱮᱱᱟᱝ ᱮᱴᱟᱜ ᱮᱴᱟᱜ ᱦᱟᱹᱴᱤᱧ ᱠᱚ ᱵᱮᱱᱟᱜ ᱞᱮᱠᱟ ᱜᱮ ᱜᱤᱫᱽᱨᱟᱹᱣᱟᱜ ᱡᱚᱱᱚᱱ ᱚᱝᱜᱚ ᱦᱚᱸ ᱵᱮᱱᱟᱣ ᱛᱚᱨᱟᱜᱼᱟ᱾ ᱟᱨ ᱚᱱᱟ ᱵᱮᱱᱟᱜ ᱨᱮ ᱡᱚᱛᱚ ᱠᱷᱚᱱ ᱢᱟᱨᱟᱝ ᱠᱟᱹᱨᱤᱜᱚᱞ ᱫᱚ ᱠᱟᱱᱟᱭ ᱠᱨᱳᱢᱳᱡᱳᱢ᱾ ᱱᱚᱣᱟ ᱠᱨᱳᱢᱳᱡᱳᱢ ᱨᱮᱱᱟᱝ ᱵᱮᱵᱟᱹᱲᱤᱡ ᱛᱮᱜᱮ ᱱᱚᱝᱠᱟᱱ ᱜᱤᱫᱽᱨᱟᱹ ᱠᱚ ᱵᱮᱱᱟᱜᱼᱟ᱾ ᱧᱮᱞ ᱟᱠᱟᱱᱟ, ᱠᱚᱲᱟ ᱜᱤᱫᱽᱨᱟᱹᱣᱟᱜ ᱫᱚ XY chromosome ᱟᱨ ᱠᱩᱲᱤ ᱜᱤᱫᱽᱨᱟᱹᱣᱟᱜ ᱫᱚ XX chromosome ᱢᱮᱱᱟᱜᱼᱟ᱾ ᱢᱮᱱᱠᱷᱟᱱ ᱱᱚᱣᱟ ᱨᱳᱜᱽ ᱨᱮᱱ ᱜᱤᱫᱽᱨᱟᱹ ᱥᱮ ᱦᱚᱲᱟᱜ ᱫᱚ XXY chromosome ᱢᱮᱱᱟᱜᱼᱟ᱾ ᱱᱩᱠᱩ ᱨᱮᱱ ᱫᱚ ᱜᱤᱫᱽᱨᱟᱹ ᱯᱤᱫᱽᱨᱟᱹ ᱵᱟᱝ ᱠᱚ ᱦᱩᱭᱩᱜᱼᱟ, ᱡᱟᱦᱟᱸ ᱫᱚ ᱟᱵᱮᱱ ᱨᱮᱱ ᱜᱤᱫᱽᱨᱟᱹᱣᱟᱜ ᱦᱩᱭ ᱟᱠᱟᱱᱟ᱾ ᱱᱩᱠᱩ ᱫᱚ ᱪᱚᱞᱛᱤ ᱠᱟᱛᱷᱟ ᱛᱮ ᱦᱤᱡᱲᱟᱹ ᱥᱮ ᱞᱮᱪᱨᱮ ᱠᱚ ᱢᱮᱛᱟ ᱠᱚᱣᱟ, ᱠᱚᱲᱟ ᱦᱚᱸ ᱵᱟᱝ, ᱠᱩᱲᱤ ᱦᱚᱸ ᱵᱟᱝ᱾ ᱱᱤᱛ ᱫᱷᱟᱹᱵᱤᱡ ᱛᱮ ᱱᱩᱠᱩ ᱞᱟᱹᱜᱤᱫ ᱛᱮ ᱚᱱᱠᱟᱱ ᱟᱦᱞᱟ ᱧᱮᱞ ᱞᱮᱠᱟᱱ ᱛᱤᱠᱤᱪᱪᱷᱟ ᱫᱚ ᱟᱹᱣᱨᱤ ᱧᱮᱞ ᱧᱟᱢᱟ ᱠᱚ ᱵᱤᱜᱽᱜᱟᱱᱤ ᱠᱚ᱾ ᱱᱩᱠᱩ ᱦᱚᱸ ᱢᱤᱫ ᱨᱚᱠᱚᱢ ᱯᱨᱚᱛᱤᱵᱚᱱᱫᱷᱤ ᱠᱟᱱᱟ ᱠᱚ, ᱡᱚᱱᱢᱚᱜᱚᱛᱚ ᱡᱳᱣᱱᱚ ᱯᱨᱚᱛᱤᱵᱚᱱᱫᱷᱤ᱾ ᱱᱚᱣᱟ ᱯᱨᱚᱵᱞᱮᱢ ᱫᱚ ᱢᱮᱛᱟᱜ ᱠᱟᱱᱟ ᱠᱚ DSD, ᱢᱟᱱᱮ ᱰᱤᱥᱚᱨᱰᱟᱨ ᱚᱯᱷ ᱥᱮᱠᱥ ᱰᱮᱵᱷᱞᱚᱯᱢᱮᱱᱴ᱾ ᱵᱚᱦᱚᱜ ᱜᱷᱩᱨ ᱞᱮᱠᱟᱭ ᱵᱩᱡᱽ ᱠᱮᱫᱟ ᱥᱩᱥᱢᱤᱛᱟ᱾ ᱜᱚᱴᱟ ᱦᱚᱲᱢᱚ ᱛᱷᱟᱨ ᱛᱷᱟᱨᱟᱣᱮᱱ ᱛᱟᱭᱟ ᱢᱚᱫᱚᱱᱟᱜ᱾ ᱛᱟᱨ ᱢᱟᱱᱮ ᱟᱹᱠᱤᱱ ᱨᱮᱱ ᱜᱤᱫᱽᱨᱟᱹ ᱢᱟᱹᱠᱩ ᱵᱟᱹᱵᱩ ᱫᱚ ᱠᱚᱲᱟ ᱦᱚᱸ ᱵᱟᱝ, ᱠᱩᱲᱤ ᱦᱚᱸ ᱵᱟᱝ, ᱢᱟᱱᱮ, ᱟᱦ, ᱡᱤᱣᱤ ᱞᱚᱜ ᱞᱮᱠᱟᱱᱟᱜ ᱠᱟᱛᱷᱟ᱾ ᱪᱮᱫ ᱫᱩᱠᱷᱟᱹᱞᱤ ᱵᱮᱣᱨᱟ! ᱦᱟᱭ ᱪᱟᱸᱫᱩ, ᱢᱚᱞᱚᱝ ᱨᱮ ᱪᱮᱫ ᱮᱢ ᱚᱞ ᱟᱫ ᱞᱤᱧᱟᱹ? ᱥᱟᱹᱨᱤ ᱠᱟᱛᱷᱟ ᱫᱚ ᱪᱤᱠᱟᱹᱛᱮᱢ ᱩᱠᱩᱭᱟ? ᱚᱠᱟ ᱨᱮᱜᱮ ᱵᱟᱢ ᱛᱚᱯᱟ ᱠᱟᱜᱼᱟ᱾ ᱟᱛᱳ ᱦᱚᱲᱟᱜ, ᱯᱮᱲᱟ ᱦᱚᱲᱟᱜ ᱴᱮᱴᱣᱟᱥ ᱦᱚᱸ ᱪᱤᱠᱟᱹᱛᱮᱢ ᱤᱨᱪᱤ ᱜᱤᱰᱤ ᱠᱟᱛᱟ ᱠᱚᱣᱟ? ᱦᱟᱭ ᱡᱟᱞᱟ! ᱰᱟᱠᱛᱟᱨ ᱚᱲᱟᱜ ᱠᱷᱚᱱ ᱚᱲᱟᱜ ᱠᱤᱱ ᱥᱮᱴᱮᱨᱮᱱ ᱠᱷᱟᱱ ᱟᱛᱳ ᱦᱚᱲ ᱦᱚᱸ ᱵᱮᱥ ᱠᱤᱪᱷᱩ ᱠᱚ ᱵᱚᱞᱚ ᱛᱟᱨᱟᱭᱮᱱᱟ᱾ ᱠᱩᱞᱤ ᱠᱚ ᱫᱷᱩᱨᱟᱹᱣ ᱮᱱᱟ, "ᱰᱟᱠᱛᱟᱨ ᱵᱟᱹᱵᱩ ᱪᱮᱫ ᱮ ᱢᱮᱱ ᱠᱮᱫᱟ? ᱢᱟᱹᱠᱩ ᱵᱟᱹᱵᱩᱣᱟᱜ ᱪᱮᱫ ᱦᱩᱭ ᱟᱠᱟᱱ ᱛᱟᱭᱟ? ᱪᱮᱫ ᱨᱟᱱ ᱠᱚ ᱮᱢᱟᱫᱮᱭᱟ ᱰᱟᱠᱛᱟᱨ ᱠᱚ? ᱛᱤᱥ ᱠᱚᱛᱮᱭ ᱵᱮᱥᱚᱜᱼᱟ?" ᱮᱢᱟᱱ ᱛᱮᱭᱟᱜ ᱱᱟᱱᱟ ᱦᱩᱱᱟᱹᱨ ᱠᱩᱠᱞᱤ᱾ ᱵᱚᱦᱚᱜ ᱜᱮ ᱵᱟᱹᱲᱤᱡ ᱩᱛᱟᱹᱨᱚᱜ ᱛᱟᱢᱟ᱾ ᱱᱩᱠᱩ ᱦᱚᱲ ᱡᱟᱞᱟ ᱪᱮᱛᱟᱱ ᱡᱟᱞᱟ ᱠᱚ ᱪᱟᱯᱟᱫ ᱟᱢᱟ᱾ ᱟᱹᱞᱤᱧ ᱞᱤᱧ ᱡᱚᱞᱟᱜ ᱠᱟᱱᱟ ᱢᱤᱫ ᱡᱟᱞᱟᱛᱮ, ᱟᱯᱮᱭᱟᱜ ᱠᱩᱠᱞᱤ ᱨᱮᱱᱟᱝ ᱰᱷᱚᱞ ᱯᱤᱴᱟᱹᱜ ᱠᱟᱱᱟ᱾ ᱢᱮᱱᱠᱷᱟᱱ ᱪᱮᱫ ᱜᱮ ᱵᱟᱝᱠᱤᱱ ᱨᱚᱲ ᱞᱮᱫᱟ᱾ ᱢᱚᱫᱚᱱ ᱚᱛ ᱨᱮ ᱫᱩᱲᱩᱵ ᱠᱟᱛᱮ ᱠᱟᱛ ᱨᱮᱭ ᱴᱷᱮᱥᱟᱭᱮᱱᱟ᱾ ᱫᱟᱭᱟ ᱜᱮ ᱢᱩᱢᱩᱭᱩᱫ ᱜᱮ ᱪᱚᱴ ᱥᱮᱱᱮ ᱠᱚᱭᱚᱜ ᱠᱮᱫᱟ᱾ ᱟᱭᱳ ᱦᱚᱲ ᱠᱚᱫᱚ ᱥᱩᱥᱢᱤᱛᱟ ᱜᱚᱸᱥᱟᱭ ᱠᱚ ᱫᱷᱩᱨᱟᱹᱣ ᱮᱱᱟ᱾ "ᱮ ᱢᱟᱹᱠᱩ ᱟᱡ ᱜᱚ, ᱮᱱᱟ ᱢᱟᱹᱠᱩ ᱟᱭᱳ, ᱞᱟᱹᱭ ᱢᱮᱥᱮᱱᱟ ᱪᱮᱫ ᱦᱩᱭ ᱟᱠᱟᱱᱟ? ᱪᱮᱫ ᱮ ᱢᱮᱛᱟᱜ ᱵᱮᱱᱟ ᱰᱟᱠᱛᱟᱨ ᱫᱚ? ᱞᱟᱹᱭ ᱢᱮᱥᱮᱱᱟ ᱵᱟᱪᱷᱟ᱾" ᱥᱩᱥᱢᱤᱛᱟ ᱦᱚᱸ ᱚᱛ ᱨᱮ ᱛᱤᱞᱡᱩ ᱠᱟᱛᱮ ᱮ ᱫᱩᱲᱩᱵ ᱮᱱᱟ ᱟᱨ ᱠᱷᱩᱱᱴᱤ ᱨᱮᱭ ᱴᱷᱮᱥᱟ ᱮᱱᱟ᱾ ᱛᱤ ᱠᱷᱚᱱ ᱯᱨᱮᱥᱠᱨᱤᱯᱥᱚᱱ ᱨᱤᱯᱳᱨᱴ ᱧᱩᱨᱩ ᱛᱟᱢ ᱛᱟᱥᱮᱭᱮᱱᱟ᱾ ᱟᱭᱳ ᱦᱚᱲ ᱠᱚ ᱩᱱᱤ ᱥᱩᱨ ᱨᱮ ᱫᱩᱲᱩᱵ ᱠᱟᱛᱮ ᱛᱷᱩᱠᱲᱟᱹᱣ ᱠᱮᱫᱮᱭᱟ ᱠᱚ, "ᱮᱱᱟ ᱢᱟᱹᱠᱩ ᱟᱭᱳ, ᱪᱮᱫ ᱦᱩᱭ ᱟᱠᱟᱱᱟ ᱢᱟᱹᱠᱩ ᱵᱟᱹᱵᱩᱣᱟᱜ? ᱪᱮᱫᱟᱜ ᱦᱚᱲᱢᱚ ᱫᱚᱢ ᱟᱲᱟᱜ ᱜᱤᱰᱤ ᱠᱟᱜ ᱠᱟᱱᱟ? ᱞᱟᱹᱭ ᱢᱮᱥᱮᱱᱟ, ᱟᱞᱮ ᱛᱚ ᱢᱮᱱᱟᱜ ᱞᱮᱭᱟ᱾" ᱟᱫᱚ ᱥᱩᱥᱢᱤᱛᱟ ᱵᱟᱭ ᱛᱟᱦᱮᱸ ᱫᱟᱲᱮᱭᱟᱫᱟ᱾ ᱟᱡᱨᱮᱱ ᱟᱯᱲᱮ ᱨᱮᱱ ᱦᱚᱲ ᱜᱚᱡ ᱟᱠᱟᱱ ᱞᱮᱠᱟ ᱠᱷᱟᱸᱫᱽᱨᱟᱣ ᱠᱟᱛᱮ ᱨᱟᱜ ᱮ ᱫᱷᱩᱨᱟᱹᱣ ᱮᱱᱟ, "ᱦᱟᱭ ᱪᱟᱸᱫᱚ, ᱤᱧ ᱫᱚ ᱪᱮᱫ ᱤᱧ ᱯᱟᱯ ᱞᱮᱫ ᱛᱮ ᱱᱚᱝᱠᱟ ᱢᱚᱞᱚᱝ ᱮᱢ ᱚᱞ ᱟᱹᱫᱤᱧᱟ?" ᱠᱮᱫᱮᱭᱟ, ᱵᱟᱝᱢᱟ ᱯᱷᱟᱞᱱᱟ ᱞᱮᱠᱟᱱ ᱦᱚᱲ ᱠᱚ ᱤᱫᱤ ᱠᱮᱫᱮᱭᱟ ᱢᱟᱠᱩ ᱫᱚ᱾ ᱡᱚᱛᱚ ᱦᱚᱲ ᱠᱚ ᱢᱮᱱ ᱠᱮᱫᱟ, ᱦᱮᱸ, ᱩᱱᱠᱩ ᱫᱚ ᱟᱠᱚ ᱞᱮᱠᱟᱱ ᱜᱤᱫᱽᱨᱟᱹ ᱠᱚ ᱧᱟᱢ ᱞᱮᱠᱚ ᱠᱷᱟᱱ ᱤᱫᱤ ᱠᱚᱜᱮᱭᱟ ᱠᱚ᱾ ᱟᱫᱚ ᱢᱟᱠᱩ ᱫᱚ ᱵᱟᱭ ᱨᱩᱣᱟᱹᱲᱟ, ᱢᱟᱱᱮ ᱵᱟᱝ ᱠᱚ ᱦᱮᱡ ᱦᱚᱪᱚᱣᱟᱭᱟ᱾ ᱚᱠᱟ ᱫᱤᱥᱚᱢ ᱨᱮᱪᱚ ᱠᱚ ᱫᱚᱦᱚᱭᱮᱭᱟ, ᱪᱤᱠᱟᱢ ᱵᱟᱲᱟᱭᱟ? ᱟᱭᱳ ᱵᱟᱵᱟ ᱢᱚᱴᱚᱡᱚᱜ ᱠᱤᱱ ᱥᱟᱦᱮᱫ ᱠᱮᱫᱟ᱾ ᱢᱚᱞᱚᱝ ᱞᱤᱠᱷᱚᱱ, ᱪᱤᱠᱟᱭᱟᱢ, ᱵᱷᱟᱞᱤᱭᱮᱱ ᱜᱮᱭᱟ᱾ ᱩᱱᱤᱭ ᱛᱟᱦᱮᱸ ᱞᱮᱱᱠᱷᱟᱱ ᱠᱩᱲᱤ ᱜᱤᱫᱽᱨᱟᱹ ᱠᱤᱱ ᱨᱮᱱ ᱯᱮᱲᱟ ᱠᱚᱠᱚ ᱦᱮᱡ ᱠᱚᱜ ᱪᱚ ᱵᱟᱝ ᱪᱚ᱾ ᱢᱟᱠᱩ ᱚᱠᱟ ᱨᱮᱠᱚ ᱤᱫᱤ ᱠᱮᱫᱮᱭᱟ ᱵᱟᱭ ᱵᱟᱲᱟᱭᱟ᱾ ᱛᱚᱵᱮ ᱱᱚᱣᱟ ᱫᱚ ᱟᱞᱟᱫᱟ ᱫᱤᱥᱚᱢ ᱠᱟᱱᱟ, ᱥᱚᱦᱚᱨ ᱵᱟᱡᱟᱨ ᱠᱟᱱᱟ, ᱞᱟᱹᱴᱩ ᱞᱟᱹᱴᱩ ᱫᱟᱞᱟᱱ ᱚᱲᱟᱜ, ᱛᱤᱱᱟᱹᱜ ᱦᱚᱲ ᱜᱤᱡᱽ ᱜᱤᱡᱽ, ᱰᱟᱦᱟᱨ ᱠᱚᱨᱮ ᱢᱤᱫ ᱛᱚᱞ ᱪᱮᱫ ᱪᱚ ᱥᱟᱰᱮ ᱠᱟᱱ, ᱵᱟᱝ ᱫᱚ ᱜᱟᱹᱰᱤ ᱨᱮᱱᱟᱝ ᱥᱟᱰᱮ, ᱵᱟᱝ ᱫᱚ ᱦᱚᱲᱟᱜ ᱜᱩᱞ, ᱵᱟᱝ ᱫᱚ ᱢᱟᱭᱤᱠ ᱵᱚᱠᱥ ᱠᱚ ᱵᱟᱡᱟᱜ ᱠᱟᱱ᱾ ᱢᱟᱠᱩ ᱢᱤᱫ ᱢᱚᱡᱽ ᱫᱚᱞᱟᱱ ᱚᱲᱟᱜ ᱨᱮᱠᱚ ᱠᱷᱟᱹᱲ ᱠᱮᱫᱮᱭᱟ᱾ ᱩᱱᱤ ᱧᱮᱞ ᱫᱚᱢᱮ ᱚᱱᱠᱟᱱ ᱦᱚᱲ ᱠᱚ ᱦᱮᱡ ᱮᱱᱟ, ᱫᱚᱢᱮ ᱢᱚᱡᱽ ᱢᱚᱡᱽ ᱡᱚᱢᱟᱜ ᱠᱚ ᱥᱩᱨ ᱟᱫᱮᱭᱟ, ᱥᱚ ᱥᱟᱵᱩᱱ ᱚᱡᱚᱜ ᱠᱟᱛᱮ ᱠᱚ ᱯᱟᱭᱨᱟ ᱠᱮᱫᱮᱭᱟ᱾ ᱫᱤᱠᱩ ᱛᱮᱠᱚ ᱨᱚᱲᱟᱭ ᱠᱟᱱᱟ, ᱞᱟᱸᱫᱟᱣᱟᱭ ᱠᱟᱱᱟ᱾ ᱢᱟᱠᱩ ᱫᱚ ᱴᱚᱭᱵᱟᱜ ᱞᱮᱠᱟᱭ ᱠᱚᱭᱚᱜ ᱠᱟᱜ ᱠᱟᱱᱟ᱾ ᱢᱤᱫᱴᱟᱝ ᱵᱩᱲᱦᱤ ᱦᱚᱲᱮ ᱢᱮᱱ ᱠᱮᱫᱟ, "ᱛᱮᱦᱮᱧ ᱠᱷᱚᱱ ᱱᱩᱭᱟᱜ ᱧᱩᱛᱩᱢ ᱫᱚ ᱪᱚᱱᱫᱟ ᱨᱟᱱᱤ᱾" ᱮᱴᱟᱜ ᱠᱚᱫᱚ ᱫᱚᱢᱮ ᱠᱚ ᱛᱷᱟᱭᱚ ᱠᱮᱫᱟ ᱛᱤ, ᱠᱩᱞᱠᱩᱞᱤ ᱠᱮᱫᱟ ᱠᱚ᱾ ᱪᱮᱫ ᱟᱭ ᱠᱟᱱᱟ ᱠᱚ, ᱱᱚᱝᱠᱟ ᱛᱤ ᱠᱚ ᱛᱷᱟᱭᱚᱭᱟ, ᱱᱚᱝᱠᱟ ᱠᱚ ᱨᱚᱲᱟ, "ᱫᱮᱞᱟ ᱫᱮᱞᱟ ᱞᱮ ᱥᱟᱡᱽ ᱠᱟᱢᱟ ᱪᱚᱱᱫᱟ ᱨᱟᱱᱤ᱾" ᱢᱟᱠᱩ ᱫᱚ ᱛᱷᱤᱨ ᱛᱷᱟᱨ ᱜᱮ, ᱪᱮᱫ ᱠᱚ ᱢᱮᱱ ᱮᱫᱟ ᱵᱩᱡᱷᱟᱹᱣ ᱜᱮ ᱵᱟᱭ ᱧᱟᱢ ᱮᱫᱟ᱾ ᱟᱛᱳ ᱨᱮᱱ ᱜᱤᱫᱽᱨᱟᱹ ᱢᱟᱥᱮ ᱚᱱᱟ ᱠᱚ ᱵᱷᱟᱥᱟ ᱵᱟᱲᱟᱭ ᱜᱮ ᱵᱟᱭ ᱵᱟᱲᱟᱭᱟ᱾ ᱫᱚᱢᱮ ᱵᱮᱡᱟᱨ ᱜᱮ ᱵᱩᱡᱽ ᱠᱮᱫᱟ᱾ ᱪᱷᱤ, ᱫᱚᱢᱮ ᱠᱚ ᱪᱚᱜ ᱟᱭ ᱠᱟᱱᱟ, ᱫᱚᱢᱮ ᱠᱚ ᱦᱟᱹᱲᱩᱵᱮ ᱠᱟᱱᱟ, ᱵᱮᱡᱟᱨ ᱜᱮ ᱵᱩᱡᱷᱟᱹᱣᱟ ᱢᱟᱠᱩ᱾ ᱵᱮᱥ ᱠᱤᱪᱷᱩ ᱫᱤᱱ ᱛᱟᱦᱮᱸ ᱠᱟᱛᱮ ᱢᱟᱠᱩᱭ ᱵᱩᱡᱽ ᱠᱮᱫᱟ, ᱱᱚᱰᱮ ᱫᱚ ᱚᱦᱚᱧ ᱛᱟᱦᱮᱸ ᱠᱚᱜᱼᱟ᱾ ᱚᱠᱚᱭ ᱜᱮ ᱵᱟᱹᱧ ᱪᱤᱱᱦᱟᱹᱣ ᱠᱚᱣᱟ, ᱱᱩᱠᱩᱣᱟᱜ ᱟᱲᱟᱝ ᱪᱮᱫ ᱜᱮ ᱵᱟᱹᱧ ᱵᱩᱡᱷᱟᱹᱣ ᱮᱫᱟ᱾ ᱫᱤᱥᱟᱹ ᱦᱮᱡ ᱟᱫᱮᱭᱟ ᱟᱭᱟᱜ ᱚᱲᱟᱜ, ᱟᱡᱨᱮᱱ ᱜᱚ ᱵᱟᱵᱟᱣᱟᱜ ᱠᱟᱛᱷᱟ ᱠᱚ᱾ ᱩᱱᱠᱩ ᱡᱟᱹᱯᱤᱫ ᱚᱠᱛᱚ ᱵᱟᱹᱭ ᱵᱟᱹᱭᱛᱮ ᱩᱰᱩᱠ ᱮᱱᱟᱭ᱾ ᱰᱟᱦᱟᱨ ᱨᱮ ᱟᱬᱜᱚ ᱛᱟᱭᱱᱚᱢ ᱧᱤᱨ ᱟᱫᱟᱭ᱾ ᱧᱮᱞ ᱠᱮᱫᱟᱭ ᱢᱤᱫᱴᱟᱝ ᱵᱟᱥ ᱜᱟᱹᱰᱤ ᱨᱮ ᱦᱚᱲ ᱠᱚ ᱫᱮᱡᱚᱜ ᱠᱟᱱᱟ᱾ ᱟᱡ ᱦᱚᱸ ᱫᱮᱡ ᱮᱱᱟᱭ᱾ ᱫᱚᱢᱮ ᱵᱷᱤᱲ᱾ ᱠᱤᱪᱷᱩ ᱜᱷᱟᱹᱲᱤᱡ ᱜᱟᱹᱰᱤ ᱪᱟᱞᱟᱣ ᱠᱟᱛᱮ ᱚᱠᱟ ᱥᱴᱚᱯᱮᱡᱽ ᱨᱮᱪᱚ ᱟᱬᱜᱚ ᱦᱚᱲ ᱠᱚ ᱩᱱᱤ ᱠᱚ ᱴᱷᱮᱞᱟᱣ ᱟᱬᱜᱚ ᱠᱮᱫᱮᱭᱟ᱾ ᱜᱟᱹᱰᱤ ᱪᱟᱞᱟᱣ ᱮᱱᱟ᱾ ᱚᱠᱟ ᱥᱮᱱᱮ ᱪᱟᱞᱟᱜᱼᱟ ᱢᱟᱠᱩ? ᱦᱟᱱᱛᱮ ᱱᱟᱛᱮ ᱠᱚᱭᱚᱜᱟ, ᱵᱩᱡᱟᱭ ᱢᱟᱠᱩ, ᱱᱚᱣᱟ ᱫᱩᱱᱤᱭᱟᱹ ᱨᱮᱫᱚ ᱤᱧ ᱨᱮᱱ ᱫᱚ ᱪᱤᱞᱤ ᱜᱮ ᱵᱟᱹᱱᱩᱜ ᱠᱚᱣᱟ᱾ ᱤᱧ ᱫᱚ ᱠᱩᱲᱤ ᱦᱚᱸ ᱵᱟᱝ, ᱠᱚᱲᱟ ᱦᱚᱸ ᱵᱟᱝ, ᱛᱚᱵᱮ ᱤᱧ ᱫᱚ ᱪᱤᱞᱤ? ᱦᱚᱲ ᱫᱚ ᱵᱟᱝ ᱠᱟᱹᱱᱟᱹᱧ᱾ ᱪᱮᱫᱟᱜ ᱪᱟᱸᱫᱚ ᱱᱚᱝᱠᱟ ᱛᱮᱢ ᱡᱚᱱᱚᱢ ᱠᱤᱫᱤᱧᱟ? ᱪᱮᱫ ᱤᱧ ᱪᱤᱠᱟᱹᱭᱟ? ᱚᱠᱟᱛᱤᱧ ᱪᱟᱞᱟᱜᱼᱟ? ᱵᱟᱝ, ᱚᱸᱰᱮ ᱫᱚ ᱵᱟᱹᱧ ᱪᱟᱞᱟᱜᱼᱟ᱾ ᱛᱤ ᱫᱚ ᱵᱟᱹᱧ ᱛᱷᱟᱭᱚᱭᱟ᱾ ᱩᱱᱠᱩ ᱞᱮᱠᱟ ᱯᱚᱭᱥᱟ ᱫᱚ ᱵᱟᱹᱧ ᱟᱹᱫᱟᱹᱭᱟ᱾ ᱩᱱᱠᱩ ᱞᱮᱠᱟ ᱤᱧ ᱫᱚ ᱵᱟᱹᱧ ᱥᱟᱡᱚᱜᱼᱟ᱾ ᱵᱟᱵᱟ, ᱟᱭᱳ, ᱚᱠᱟᱨᱮ ᱢᱮᱱᱟᱜ ᱵᱮᱱᱟ? ᱤᱧ ᱫᱚ ᱚᱲᱟᱜ ᱛᱮ ᱤᱫᱤ ᱨᱩᱣᱟᱹᱲᱟᱹᱧ ᱵᱮᱱ᱾ ᱵᱟᱵᱟ, ᱵᱟᱵᱟ! ᱮᱭ ᱵᱟᱹᱵᱩ, ᱪᱮᱫᱟᱜ ᱮᱢ ᱨᱟᱨᱟᱜ ᱠᱟᱱᱟ? ᱪᱮᱫ ᱛᱟᱢ ᱧᱩᱛᱩᱢ? ᱚᱠᱟ ᱨᱮᱛᱟᱢ ᱚᱲᱟᱜ? ᱚᱠᱚᱭ ᱦᱚᱲ ᱪᱚᱭ ᱠᱩᱞᱤ ᱠᱮᱫᱮᱭᱟ ᱥᱟᱱᱛᱟᱲᱤ ᱛᱮ, ᱮᱸᱜᱟᱛ ᱟᱲᱟᱝ ᱛᱮ᱾ ᱠᱚᱭᱚᱜ ᱠᱮᱫᱟᱭ ᱢᱟᱠᱩ, ᱢᱤᱫ ᱫᱷᱩᱛᱤ ᱦᱚᱨᱚᱜ ᱦᱚᱲ, ᱡᱟᱹᱱᱤᱡ ᱢᱟᱪᱮᱫ ᱠᱟᱱᱟᱭ᱾ ᱢᱮᱫ ᱫᱟᱜ ᱡᱚᱫ ᱠᱟᱛᱮ ᱢᱮᱱ ᱠᱮᱫᱟᱭ, "ᱤᱧ ᱫᱚ ᱢᱟᱠᱩ, ᱟᱹᱛᱩ ᱫᱚ ᱠᱟᱫᱟᱢ ᱠᱚᱪᱟ᱾" "ᱠᱟᱫᱟᱢ ᱠᱚᱪᱟ? ᱚᱱᱟ ᱫᱚ ᱚᱠᱟ ᱥᱮᱱ? ᱚᱠᱟ ᱛᱷᱟᱱᱟ? ᱚᱠᱟ ᱡᱮᱞᱟ?" ᱩᱱᱤ ᱦᱚᱲᱮ ᱢᱮᱱ ᱠᱮᱫᱟ᱾ ᱢᱟᱠᱩ ᱵᱚᱦᱚᱜ ᱨᱩᱠᱩ ᱠᱟᱛᱮ ᱮ ᱢᱮᱱ ᱠᱮᱫᱟ, "ᱵᱟᱹᱧ ᱵᱟᱲᱟᱭᱟ᱾" "ᱱᱚᱰᱮ ᱫᱚ ᱪᱮᱠᱟᱛᱮᱢ ᱦᱮᱡ ᱮᱱᱟ?" ᱩᱱᱤ ᱦᱚᱲᱮ ᱠᱩᱞᱤ ᱠᱮᱫᱮ ᱠᱷᱟᱱ ᱢᱟᱠᱩ ᱢᱤᱫ ᱢᱤᱫ ᱛᱮ ᱥᱟᱱᱟᱢ ᱠᱟᱛᱷᱟ ᱩᱱᱤᱭ ᱞᱟᱹᱭ ᱟᱫᱮᱭᱟ᱾ ᱟᱸᱡᱚᱢ ᱠᱟᱛᱮ ᱩᱱᱤ ᱦᱚᱲᱮ ᱢᱮᱱ ᱠᱮᱫᱟ, "ᱢᱟᱠᱩ, ᱤᱧ ᱫᱚ ᱵᱷᱤᱢ ᱢᱟᱥᱴᱟᱨ, ᱱᱚᱣᱟ ᱦᱩᱜᱽᱞᱤ ᱨᱮᱧ ᱢᱟᱥᱴᱟᱨᱤᱭᱟ᱾ ᱤᱧ ᱨᱮᱱ ᱫᱚ ᱜᱤᱫᱽᱨᱟᱹ ᱯᱤᱫᱽᱨᱟᱹ ᱵᱟᱹᱱᱩᱜ ᱠᱚᱛᱤᱧᱟ᱾ ᱫᱮᱞᱟ, ᱟᱢ ᱜᱮ ᱤᱧ ᱨᱮᱱ ᱜᱤᱫᱽᱨᱟᱹ ᱞᱮᱠᱟᱧ ᱫᱚᱦᱚ ᱢᱮᱭᱟ᱾ ᱚᱞᱚᱜ ᱯᱟᱲᱦᱟᱣ ᱤᱧ ᱪᱮᱫ ᱦᱚᱪᱚ ᱢᱮᱭᱟ᱾ ᱡᱟᱦᱟᱸᱭ ᱜᱮᱠᱚ ᱞᱟᱸᱫᱟᱣᱟᱢ, ᱨᱚᱲᱟᱢ, ᱦᱟᱹᱥᱤ ᱢᱚᱡᱟᱠ ᱛᱟᱢᱟᱥᱟ ᱢᱮᱭᱟ ᱠᱚ, ᱪᱮᱫ ᱜᱮ ᱟᱞᱚᱢ ᱢᱮᱱ ᱫᱟᱨᱟᱢᱟ, ᱮᱠᱷᱮᱱ ᱯᱟᱲᱦᱟᱣ ᱢᱮ᱾ ᱫᱮᱞᱟ ᱵᱮᱴᱟ, ᱫᱮᱞᱟ᱾" ᱢᱟᱠᱩᱭ ᱪᱟᱞᱟᱣ ᱮᱱᱟ ᱩᱱᱤ ᱢᱟᱥᱴᱟᱨ ᱥᱟᱶ᱾ ᱱᱚᱣᱟ ᱜᱷᱚᱴᱚᱱᱟ ᱨᱮᱱᱟᱝ 15 ᱵᱚᱪᱷᱚᱨ ᱛᱟᱭᱱᱚᱢ, ᱠᱟᱫᱟᱢ ᱠᱚᱪᱟ ᱟᱛᱩ ᱨᱮᱱ ᱦᱚᱲ ᱡᱚᱠᱷᱚᱱ ᱢᱟᱠᱩᱣᱟᱜ ᱠᱟᱛᱷᱟ ᱮᱠᱟᱞ ᱜᱮᱠᱚ ᱦᱤᱲᱤᱧ ᱥᱟᱹᱨᱤ ᱟᱠᱟᱫᱟ, ᱢᱚᱫᱚᱱ ᱥᱩᱥᱢᱤᱛᱟᱣᱟᱜ ᱩᱭᱦᱟᱹᱨ ᱠᱷᱚᱱ ᱦᱚᱸ ᱡᱟᱹᱱᱤᱡ ᱢᱟᱠᱩᱭ ᱫᱟᱱᱟᱝ ᱟᱠᱟᱱᱟ᱾ ᱢᱟᱠᱩ ᱟᱡ ᱫᱟᱹᱭ ᱛᱟᱹᱠᱤᱱ ᱡᱮᱡᱟᱨ ᱦᱚᱲ ᱡᱚᱲ ᱧᱟᱢ ᱠᱟᱛᱮᱫ ᱠᱤᱱ ᱥᱚᱝᱥᱟᱨ ᱡᱚᱱ ᱟᱠᱟᱱᱟ᱾ ᱩᱱ ᱚᱠᱛᱚ ᱠᱟᱫᱟᱢ ᱠᱚᱪᱟ ᱯᱨᱟᱭᱢᱟᱨᱤ ᱥᱠᱩᱞ ᱨᱮᱱ ᱦᱮᱰᱢᱟᱥᱴᱟᱨ ᱡᱤᱛᱮᱱ ᱢᱟᱹᱡᱷᱤ ᱟᱡ ᱨᱮᱱ ᱟᱪᱮᱫ ᱠᱚᱭ ᱢᱮᱛᱟ ᱠᱚ ᱠᱟᱱᱟ, "ᱟᱸᱡᱚᱢ ᱯᱮ, ᱛᱮᱦᱮᱧ ᱟᱵᱚᱣᱟᱜ ᱥᱠᱩᱞ ᱨᱮ ᱢᱤᱫ ᱱᱟᱣᱟ ᱢᱟᱪᱮᱫ ᱮ ᱡᱚᱭᱮᱱ ᱠᱮᱫᱟ᱾ ᱱᱩᱭ ᱟᱯᱮ ᱨᱮᱱ ᱱᱟᱣᱟ ᱢᱟᱪᱮᱫ᱾ ᱢᱟ ᱨᱚᱯᱚᱲ ᱡᱚᱱᱚᱜ ᱯᱮ, ᱩᱯᱨᱩᱢᱚᱜ ᱯᱮ᱾" ᱱᱟᱣᱟ ᱢᱟᱪᱮᱫ ᱟᱪᱮᱫᱤᱭᱟᱹ ᱥᱮᱱ ᱠᱚᱭᱚᱜ ᱠᱟᱛᱮᱫ ᱞᱟᱸᱫᱟ ᱠᱟᱛᱮᱫ ᱢᱮᱱ ᱠᱮᱫᱟᱭ, "ᱜᱩᱰ ᱢᱚᱨᱱᱤᱝ ᱥᱴᱩᱰᱮᱱᱴᱥ, ᱥᱟᱹᱜᱩᱱ ᱥᱮᱛᱟᱜ ᱟᱪᱮᱫᱤᱭᱟᱹ ᱠᱚ᱾ ᱤᱧ ᱜᱮ ᱟᱯᱮ ᱨᱮᱱ ᱱᱟᱣᱟ ᱢᱟᱪᱮᱫ, ᱦᱩᱜᱽᱞᱤ ᱨᱮᱱ ᱠᱟᱹᱱᱟᱹᱧ, ᱧᱩᱛᱩᱢ ᱛᱤᱧ ᱫᱚ ᱢᱟᱠᱩ ᱴᱩᱰᱩ᱾ ᱟᱸᱡᱚᱢ ᱯᱮ, ᱤᱧ ᱫᱚ ᱡᱮᱱᱴᱥ ᱦᱚᱸ ᱵᱟᱝ ᱠᱟᱹᱱᱟᱹᱧ, ᱞᱮᱰᱤᱥ ᱦᱚᱸ ᱵᱟᱝ ᱠᱟᱹᱱᱟᱹᱧ᱾ ᱟᱪᱮᱫᱤᱭᱟᱹ ᱠᱚ, ᱢᱟᱥᱮ ᱞᱟᱹᱭ ᱯᱮ, ᱤᱧ ᱫᱚ ᱪᱮᱫ ᱢᱮᱱᱛᱮ ᱯᱮ ᱦᱚᱦᱚᱣᱟᱹᱧᱟᱹ, ᱥᱟᱨ ᱥᱮ ᱢᱮᱰᱟᱢ?" ᱠᱤᱪᱷᱩ ᱜᱷᱟᱹᱲᱤᱡ ᱟᱪᱮᱫᱤᱭᱟᱹ ᱠᱚ ᱛᱷᱤᱨ ᱛᱷᱟᱨ ᱮᱱᱟ᱾ ᱤᱱᱟᱹ ᱯᱚᱨᱮ ᱢᱤᱫ ᱠᱩᱲᱤ ᱟᱪᱮᱫᱤᱭᱟᱹ ᱛᱤᱸᱜᱩ ᱠᱟᱛᱮ ᱢᱮᱱ ᱠᱮᱫᱟᱭ, "Good morning, madam. Welcome, madam." ᱩᱱᱤ ᱥᱟᱶ ᱥᱟᱶᱛᱮ ᱥᱟᱱᱟᱢ ᱠᱞᱟᱥᱨᱩᱢ ᱨᱮᱱ ᱟᱪᱮᱫᱤᱭᱟᱹ ᱠᱚ ᱢᱮᱱ ᱠᱚ ᱫᱷᱩᱨᱟᱹᱣ ᱮᱱᱟ, "Good morning, madam. Welcome, madam." ᱩᱱᱫᱚ ᱢᱮᱰᱟᱢ ᱢᱟᱠᱩ ᱴᱩᱰᱩᱣᱟᱜ ᱦᱮᱸᱫᱮ ᱪᱚᱥᱢᱟ ᱫᱟᱱᱟᱝ ᱠᱷᱚᱱ ᱦᱚᱸ ᱴᱷᱚᱯ ᱴᱷᱚᱯ ᱢᱮᱫ ᱫᱟᱜ ᱡᱷᱤᱲᱤᱫ ᱡᱷᱤᱲᱤᱫ ᱪᱤᱠᱪᱤᱠᱟᱹᱣ ᱨᱟᱠᱟᱵ ᱮᱱᱟ᱾ ᱟᱸᱡᱚᱢ ᱠᱟᱛᱮ ᱮᱠᱷᱮᱱ ᱢᱟᱹᱠᱩ ᱢᱚᱛᱚ ᱫᱚ ᱵᱟᱝ, ᱢᱚᱫᱚᱱ ᱥᱩᱥᱢᱤᱛᱟᱣᱟᱜ ᱢᱮᱫ ᱠᱷᱚᱱ ᱦᱚᱸ ᱢᱮᱫ ᱫᱟᱜ ᱦᱤᱰᱤᱨ ᱦᱤᱰᱤᱨ ᱡᱚᱨᱚᱭᱮᱱᱟ᱾ ᱩᱱᱤ ᱧᱮᱞ ᱥᱠᱩᱞ ᱛᱮᱠᱤᱱ ᱧᱤᱨᱦᱮᱡ ᱮᱱᱟ, ᱧᱤᱨᱦᱮᱡ ᱮᱱᱟ ᱠᱚ ᱟᱛᱳ ᱦᱚᱲ ᱦᱚᱸ᱾ ᱩᱱᱫᱚ ᱢᱟᱹᱠᱩ ᱠᱞᱟᱥᱨᱩᱢ ᱨᱮ ᱜᱤᱫᱽᱨᱟᱹᱭ ᱯᱟᱲᱦᱟᱣᱮᱫ ᱠᱚᱣᱟ᱾ ᱜᱤᱫᱽᱨᱟᱹ ᱠᱚ ᱛᱮᱞᱟᱭᱮᱫᱟ᱾ ᱟᱫᱚᱢ ᱠᱚᱫᱚ ᱠᱚ ᱢᱮᱱ ᱮᱫᱟ, "ᱭᱮᱥ ᱢᱮᱰᱟᱢ", ᱟᱫᱚᱢ ᱠᱚᱫᱚ, "thank you madam", ᱟᱫᱚᱢ ᱠᱚᱫᱚ, "welcome madam, welcome madam." ᱟᱸᱡᱚᱢ ᱠᱮᱫ ᱛᱟᱵᱚᱱᱟᱯᱮ ᱥᱟᱶᱦᱮᱫ ᱟᱠᱷᱲᱟ ᱠᱤᱸᱫᱽᱨᱤ ᱨᱮ ᱦᱩᱰᱤᱧ ᱠᱟᱹᱦᱱᱤ ᱢᱟᱠᱩ᱾ ᱚᱞ ᱟᱨ ᱯᱟᱲᱦᱟᱣ ᱠᱮᱫᱟᱭ ᱫᱟᱥᱚᱨᱚᱛᱷᱤ ᱢᱟᱹᱡᱷᱤ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱛᱟᱦᱟᱸ ᱨᱮ ᱛᱟ ᱱᱟ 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 ᱦᱚ, ᱛᱟᱦᱟᱸ ᱨᱮ ᱛᱟ ᱱᱟ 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 ᱦᱚ᱾ ᱛᱟᱦᱟᱸ ᱨᱮ ᱛᱟ ᱱᱟ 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 ᱦᱚ, ᱛᱟᱦᱟᱸ ᱨᱮ ᱛᱟ ᱱᱟ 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 ᱦᱚ᱾ ᱦᱟᱭ ᱦᱟᱭ ᱨᱮ ᱦᱟᱭ ᱵᱟᱪᱷᱟ ᱨᱮ, ᱛᱟᱦᱟᱸ ᱨᱮ ᱛᱟ, ᱛᱟᱦᱟᱸ ᱨᱮ ᱛᱟ ᱱᱟ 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 ᱦᱚ᱾ ᱦᱟᱭ ᱦᱟᱭ ᱨᱮ ᱦᱟᱭ ᱵᱟᱪᱷᱟ ᱨᱮ, ᱛᱟᱦᱟᱸ ᱨᱮ ᱛᱟ, ᱛᱟᱦᱟᱸ ᱨᱮ ᱛᱟ ᱱᱟ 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 ᱦᱚ᱾ ᱟᱸᱡᱚᱢ ᱠᱮᱫ ᱛᱟᱵᱚᱱᱟᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾